ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱛᱮᱦᱮᱧᱟᱜ ᱡᱟᱦᱟᱸ ᱠᱞᱟᱥ ᱦᱩᱭᱩᱜᱼᱟ, ᱚᱱᱟ ᱫᱚ ᱨᱤᱡᱤᱱᱤᱝ ᱨᱮᱭᱟᱜ ᱥᱨᱮᱱᱤ, ᱢᱮᱱᱫᱚ ᱱᱚᱱ ᱵᱷᱟᱨᱵᱟᱞ ᱥᱤᱨᱤᱡᱽ, ᱥᱤᱨᱤᱡᱽ ᱠᱷᱚᱱ ᱡᱟᱦᱟᱸ ᱠᱚᱥᱪᱮᱱ ᱠᱚ ᱦᱤᱡᱩᱜᱼᱟ, ᱚᱱᱟ ᱠᱚᱜᱮ ᱛᱮᱦᱮᱧ ᱫᱚ ᱠᱚᱨᱟᱣ ᱟᱵᱚᱱ᱾ ᱴᱷᱤᱠ ᱜᱮᱭᱟ ᱛᱟᱦᱚᱞᱮ᱾ ᱱᱚᱱ ᱵᱷᱟᱨᱵᱟᱞ ᱥᱤᱨᱤᱡᱽ᱾ ᱠᱚᱥᱪᱮᱱ ᱞᱟᱹᱭ ᱢᱟᱲᱟᱝ ᱨᱮ ᱱᱚᱣᱟ ᱡᱟᱦᱟᱸ ᱢᱤᱫᱴᱤᱡ ᱡᱤᱱᱤᱥ ᱵᱟᱲᱟᱭ ᱫᱚᱨᱠᱟᱨ ᱠᱟᱱᱟ, ᱚᱱᱟ ᱫᱚ ᱠᱞᱚᱠᱣᱟᱭᱤᱡ ᱥᱮ ᱮᱱᱴᱤ ᱠᱞᱚᱠᱣᱟᱭᱤᱡ᱾ ᱡᱟᱦᱟᱸ ᱠᱞᱚᱠᱣᱟᱭᱤᱡ, ᱱᱚᱝᱠᱟ ᱡᱟᱦᱟᱸ ᱜᱷᱩᱲᱤ ᱛᱟᱦᱮᱱᱟ, ᱛᱟᱦᱚᱞᱮ ᱱᱚᱛᱮ ᱛᱮ ᱡᱟᱦᱟᱸ ᱟᱹᱪᱩᱨᱚᱜᱼᱟ, ᱡᱟᱦᱟᱸ ᱜᱷᱩᱲᱤ ᱟᱹᱪᱩᱨᱚᱜᱼᱟ, ᱚᱱᱟ ᱫᱚ ᱪᱮᱫ ᱠᱚ ᱢᱮᱛᱟᱜ ᱠᱟᱱᱟ? ᱚᱱᱟ ᱫᱚ ᱠᱞᱚᱠᱣᱟᱭᱤᱡ᱾ ᱟᱨ ᱱᱚᱛᱮ ᱫᱚ ᱩᱞᱴᱟᱹ ᱥᱮᱱᱛᱮ, ᱚᱱᱟ ᱫᱚ ᱦᱩᱭᱩᱜ ᱠᱟᱱᱟ ᱮᱱᱴᱤ ᱠᱞᱚᱠᱣᱟᱭᱤᱡ᱾ ᱱᱚᱣᱟ ᱡᱟᱦᱟᱸ ᱥᱤᱨᱤᱡᱽ ᱵᱚᱱ ᱠᱚᱨᱟᱣᱟ, ᱚᱱᱟᱨᱮ ᱟᱹᱰᱤᱜᱟᱱ ᱠᱚᱥᱪᱮᱱ ᱜᱮ, ᱡᱚᱛᱚ ᱠᱚᱥᱪᱮᱱ ᱜᱮ, ᱯᱨᱟᱭ ᱠᱚᱥᱪᱮᱱ ᱜᱮ ᱠᱤᱱᱛᱩ ᱱᱚᱣᱟ ᱥᱟᱫᱷᱟᱨᱚᱱ ᱫᱷᱟᱨᱚᱱᱟ ᱛᱷᱟᱠᱟ ᱪᱟᱹᱭ, ᱛᱚᱵᱮ ᱠᱷᱟᱱ ᱮᱠᱴᱩ ᱛᱟᱲᱟᱛᱟᱲᱤ ᱵᱚᱱ ᱠᱚᱨᱟᱣ ᱫᱟᱲᱮᱭᱟᱜᱼᱟ᱾ ᱛᱟᱨ ᱢᱚᱫᱽᱫᱷᱮ ᱨᱮ ᱟᱨ ᱢᱤᱫᱴᱤᱡ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱠᱳণ᱾ ᱟᱵᱚ ᱡᱟᱦᱟᱸ ᱱᱚᱣᱟ ᱜᱷᱩᱲᱤ ᱨᱮᱱᱟᱜ ᱡᱟᱦᱟᱸ ᱠᱳণ ᱨᱮᱵᱚᱱ ᱵᱟᱲᱟᱭᱟ, ᱱᱚᱣᱟ ᱡᱩᱫᱤ ᱯᱩᱨᱟᱹ ᱜᱳᱞ ᱜᱳᱞ ᱡᱩᱫᱤ ᱢᱤᱫᱴᱤᱡ ᱜᱷᱩᱲᱤ ᱦᱩᱭᱩᱜᱼᱟ, ᱛᱟᱦᱚᱞᱮ ᱚᱱᱟ ᱨᱮᱱᱟᱜ ᱡᱟᱦᱟᱸ ᱯᱩᱨᱟᱹ ᱜᱳᱞ ᱛᱮ ᱦᱩᱭᱩᱜ ᱛᱤᱱᱟᱹᱜ ᱰᱤᱜᱽᱨᱤ ᱠᱳণᱮ ᱵᱮᱱᱟᱣᱟᱭ? ᱢᱤᱫ ᱫᱷᱟᱣ ᱯᱩᱨᱟᱹ ᱟᱹᱪᱩᱨ ᱞᱮᱱᱠᱷᱟᱱ, ᱨᱟᱣᱩᱱᱰ ᱞᱮᱱᱠᱷᱟᱱ 360᱾ 360 ᱰᱤᱜᱽᱨᱤ, 360 ᱰᱤᱜᱽᱨᱤ᱾ ᱟᱨ ᱡᱟᱦᱟᱸ ᱱᱚᱣᱟ ᱛᱟᱦᱮᱱ ᱠᱟᱱᱟ, ᱱᱚᱣᱟ ᱡᱟᱦᱟᱸ ᱛᱟᱦᱮᱱ ᱠᱟᱱᱟ, ᱱᱚᱣᱟ ᱫᱚ ᱛᱤᱱᱟᱹᱜ ᱠᱟᱱᱟ? ᱱᱚᱣᱟ ᱚᱱᱟ ᱡᱟᱦᱟᱸ ᱡᱟᱭᱜᱟ, ᱱᱚᱣᱟ ᱫᱚ ᱦᱩᱭᱩᱜ ᱠᱟᱱᱟ 90 ᱰᱤᱜᱽᱨᱤ᱾ ᱱᱚᱣᱟ ᱡᱟᱦᱟᱸ ᱦᱩᱭᱩᱜ ᱠᱟᱱᱟ, ᱚᱱᱟ ᱫᱚ ᱱᱚᱛᱮ ᱡᱩᱫᱤ ᱥᱚᱡᱷᱮ ᱛᱮᱵᱚᱱ ᱧᱮᱞᱟ, ᱛᱟᱦᱞᱮ 180 ᱰᱤᱜᱽᱨᱤ᱾ ᱟᱨ ᱯᱩᱨᱟᱹ ᱜᱚᱴᱟ, ᱛᱟᱦᱞᱮ ᱱᱚᱣᱟ ᱫᱚ 180 ᱰᱤᱜᱽᱨᱤ, ᱱᱚᱣᱟ ᱫᱷᱟᱨᱮ 180 ᱰᱤᱜᱽᱨᱤ᱾ ᱛᱟᱦᱞᱮ ᱱᱚᱣᱟ ᱫᱚ ᱦᱩᱭᱩᱜ ᱠᱟᱱᱟ ᱠᱞᱚᱠᱣᱟᱭᱤᱡ, ᱱᱚᱛᱮ ᱫᱚ ᱦᱩᱭᱩᱜ ᱠᱟᱱᱟ ᱮᱱᱴᱤ ᱠᱞᱚᱠᱣᱟᱭᱤᱡ᱾ ᱡᱟᱦᱟᱸ ᱱᱚᱣᱟ ᱵᱚᱱ ᱞᱟᱹᱭᱮᱫ ᱛᱟᱦᱮᱸᱫ, ᱱᱚᱣᱟ ᱫᱚ ᱛᱤᱱᱟᱹᱜ? 90 ᱰᱤᱜᱽᱨᱤ, ᱟᱨ ᱱᱚᱣᱟ ᱫᱚ 180 ᱰᱤᱜᱽᱨᱤ, ᱟᱨ ᱱᱚᱣᱟ ᱯᱩᱨᱟᱹ ᱜᱚᱴᱟ ᱛᱮ ᱱᱚᱛᱮ ᱛᱮᱦᱚᱸ ᱠᱤᱱᱛᱩ 180 ᱰᱤᱜᱽᱨᱤ᱾ ᱛᱟᱦᱞᱮ ᱢᱳᱴ ᱦᱩᱭᱩᱜ ᱠᱟᱱᱟ 360 ᱰᱤᱜᱽᱨᱤ᱾ ᱛᱟᱦᱞᱮ ᱢᱤᱫ ᱫᱷᱟᱣ ᱜᱚᱴᱟ ᱟᱹᱪᱩᱨ ᱞᱮᱱᱠᱷᱟᱱ ᱢᱤᱫᱴᱤᱡ ᱜᱷᱩᱲᱤ ᱠᱟᱴᱟ ᱛᱤᱱᱟᱹᱜ ᱟᱹᱪᱩᱨᱚᱜᱼᱟᱭ? 360 ᱰᱤᱜᱽᱨᱤ᱾ ᱵᱩᱡᱷᱟᱹᱣ ᱮᱱᱟ ᱱᱤᱱᱟᱹᱜ ᱫᱷᱟᱹᱵᱤᱡ? ᱱᱮᱠᱥᱴ ᱵᱚᱱ ᱧᱮᱞᱟ, ᱛᱟᱨᱯᱚᱨ ᱫᱚ ᱛᱟᱦᱞᱮ ᱠᱩᱥᱪᱮᱱ ᱨᱮᱵᱚᱱ ᱪᱟᱞᱟᱜᱼᱟ᱾ ᱠᱩᱥᱪᱮᱱ ᱠᱚᱨᱟᱣ ᱠᱚᱨᱟᱣ ᱛᱮᱵᱚᱱ ᱟᱞᱳᱪᱚᱱᱟ ᱤᱫᱤᱭᱟ᱾ 1 ᱱᱚᱢᱵᱚᱨ ᱠᱩᱥᱪᱮᱱ ᱨᱮ ᱪᱮᱫ ᱞᱟᱹᱭ ᱠᱮᱫᱟ? প্রশ্নচিত্রের পরবর্তী চিত্রটি বিকল্পগুলি থেকে নির্বাচন করুন। ᱛᱟᱦᱞᱮ ᱱᱚᱣᱟ ᱡᱟᱦᱟᱸ ᱯᱨᱚᱥᱱᱚ ᱪᱤᱱᱦᱟᱹ ᱦᱮᱱᱟᱜᱼᱟ ᱱᱚᱰᱮᱱᱟᱜ, ᱱᱚᱣᱟ ᱨᱮ ᱚᱠᱟᱴᱟᱜ, ᱱᱚᱜᱼᱚ ᱱᱟ ᱡᱟᱦᱟᱸ ᱯᱩᱱᱭᱟᱹ ᱚᱯᱥᱮᱱ ᱦᱮᱱᱟᱜᱼᱟ, ᱚᱱᱟ ᱢᱚᱫᱽᱫᱷᱮ ᱚᱠᱟᱴᱟᱜ ᱱᱚᱰᱮ ᱵᱟᱹᱭᱥᱟᱹᱜᱼᱟ? ᱢᱤᱫᱴᱤᱡ ᱢᱤᱫᱴᱤᱡ ᱵᱚᱱ ᱧᱮᱞᱟ᱾ ᱱᱚᱰᱮ ᱪᱮᱫ ᱦᱮᱱᱟᱜᱼᱟ? R7, ᱛᱟᱨᱯᱚᱨᱮ ᱛᱨᱤᱵᱷᱩᱡᱽ ᱦᱮᱱᱟᱜᱼᱟ, ᱛᱟᱭᱛᱚ? R7 ᱟᱨ ᱛᱨᱤᱵᱷᱩᱡᱽ ᱦᱮᱱᱟᱜᱼᱟ᱾ ᱛᱟᱦᱞᱮ R7, ᱛᱨᱤᱵᱷᱩᱡᱽ R7, ᱱᱚᱰᱮ ᱦᱚᱸ ᱠᱤᱱᱛᱩ ᱢᱮᱱᱟᱜᱼᱟ ᱛᱨᱤᱵᱷᱩᱡᱽ R7, ᱟᱨ ᱢᱤᱫᱴᱤᱡ ᱪᱮᱫ ᱦᱮᱱᱟᱜᱼᱟ? ᱟᱭᱚᱛᱚᱠᱷᱮᱛᱨᱚ ᱦᱮᱱᱟᱜᱼᱟ᱾ ᱛᱟᱨᱯᱚᱨᱮ ᱚᱱᱠᱟᱜᱮ ᱟᱭᱚᱛᱚ ᱵᱟ ᱵᱚᱨᱜᱚ ᱠᱷᱮᱛᱨᱚ ᱡᱟᱜᱮ᱾ ᱛᱟᱨᱯᱚᱨᱮ ᱪᱤᱠᱟᱹᱜ ᱠᱟᱱᱟ ᱱᱚᱰᱮ? ᱛᱨᱤᱵᱷᱩᱡᱽ 7 ᱟᱨ ᱵᱚᱨᱜᱚ ᱠᱷᱮᱛᱨᱚ P᱾ ᱛᱟᱨᱯᱚᱨᱮ ᱪᱤᱠᱟᱹᱜ ᱠᱟᱱᱟ? ᱛᱨᱤᱵᱷᱩᱡᱽ 7 ᱟᱨ ᱵᱚᱨᱜᱚ ᱠᱷᱮᱛᱨᱚ PQ᱾ ᱮᱨᱯᱚᱨ ᱢᱮᱱᱫᱟᱭ ᱱᱚᱣᱟ ᱠᱚ ᱢᱚᱫᱽᱫᱷᱮ ᱨᱮ ᱚᱠᱟᱴᱟᱜ ᱵᱟᱹᱭᱥᱟᱹᱜᱼᱟ? ᱛᱟᱦᱞᱮ ᱱᱚᱰᱮ ᱵᱚᱱ ᱧᱮᱞ ᱫᱟᱲᱮᱭᱟᱜᱼᱟ, ᱱᱚᱣᱟ ᱫᱚ ᱠᱤᱱᱛᱩ ᱡᱚᱛᱚ ᱨᱮ ᱦᱮᱱᱟᱜᱼᱟ, ᱦᱮᱸ ᱥᱮ? ᱛᱟᱦᱞᱮ ᱱᱚᱰᱮ ᱡᱩᱫᱤ ᱵᱚᱱ ᱵᱟᱪᱷᱟᱣᱟ, ᱟᱵᱚ ᱥᱚᱵ ᱥᱚᱢᱚᱭ ᱪᱮᱥᱴᱟᱭᱟᱵᱚᱱ ᱟᱵᱚ ᱪᱮᱫ ᱱᱚᱰᱮ ᱠᱷᱚᱱ ᱚᱯᱥᱮᱱ ᱦᱟᱛᱟᱣ᱾ ᱛᱟᱦᱞᱮ B ᱨᱮᱱᱟᱜ ᱚᱯᱥᱮᱱ ᱧᱮᱞ ᱯᱮ, ᱱᱚᱰᱮ R, ᱟᱨ ᱠᱤᱱᱛᱩ ᱩᱞᱴᱟᱹ ᱫᱷᱟᱨᱮ ᱛᱮ ᱚᱞ ᱦᱮᱱᱟᱜᱼᱟ, ᱟᱨ ᱫᱚ ᱱᱚᱛᱮ ᱛᱮ ᱦᱩᱭᱩᱜᱼᱟ ᱥᱮ, ᱠᱤᱱᱛᱩ ᱡᱚᱛᱚ ᱨᱮᱜᱮ ᱡᱚᱠᱷᱚᱱ ᱱᱚᱣᱟ ᱠᱚᱨᱮ ᱟᱨ ᱡᱚᱠᱷᱚᱱ ᱥᱚᱡᱟ ᱦᱮᱱᱟᱜᱼᱟ, ᱱᱤᱥᱪᱚᱭ ᱱᱚᱰᱮ ᱦᱚᱸ ᱠᱤᱱᱛᱩ ᱟᱨ ᱫᱚ ᱥᱚᱡᱟ ᱛᱟᱦᱮᱱᱟ᱾ ᱚᱱᱟ ᱠᱷᱟᱹᱛᱤᱨ ᱵᱤ ᱦᱟᱴᱟᱣ ᱮᱱᱟ᱾ ᱮᱨᱯᱚᱨ ᱱᱚᱰᱮ ᱱᱚᱣᱟᱴᱟᱜ ᱵᱚᱱ ᱧᱮᱞ ᱞᱮᱠᱷᱟᱱ 7, 7 ᱠᱤᱱᱛᱩ ᱩᱞᱴᱟᱹ ᱫᱷᱟᱨᱮ ᱛᱮ ᱦᱮᱱᱟᱜᱼᱟ᱾ ᱦᱮᱸ, ᱩᱞᱴᱟᱹ ᱫᱷᱟᱨᱮ ᱛᱮ 7 ᱦᱮᱱᱟᱜᱼᱟ᱾ 7 ᱚᱠᱟ ᱫᱷᱟᱨᱮ ᱛᱮ ᱦᱩᱭᱩᱜᱼᱟ? ᱱᱚᱛᱮ ᱛᱮ ᱦᱩᱭᱩᱜᱼᱟ᱾ ᱛᱟᱦᱞᱮ ᱱᱚᱣᱟᱴᱟᱜ ᱦᱚᱸ ᱵᱷᱩᱞ ᱮᱱᱟ᱾ ᱛᱟᱨᱯᱚᱨᱮ ᱱᱚᱰᱮ ᱧᱮᱞ ᱯᱮ, ᱚᱯᱥᱮᱱ ᱮ ᱦᱩᱭᱩᱜᱼᱟ᱾ ᱛᱨᱤᱵᱷᱩᱡᱽ ᱠᱤᱱᱛᱩ ᱩᱞᱴᱟᱹ ᱫᱷᱟᱨᱮ ᱛᱮ ᱦᱮᱱᱟᱜᱼᱟ᱾ ᱛᱟᱦᱞᱮ ᱱᱚᱣᱟᱴᱟᱜ ᱦᱚᱸ ᱵᱷᱩᱞ ᱮᱱᱟ᱾ ᱛᱟᱦᱞᱮ ᱟᱵᱚ ᱡᱩᱫᱤ ᱱᱚᱣᱟ ᱠᱚ ᱡᱟᱭᱜᱟ ᱨᱮ ᱚᱯᱥᱮᱱ ᱠᱷᱚᱱ ᱡᱩᱫᱤ ᱵᱚᱱ ᱪᱮᱠᱟ, ᱛᱟᱦᱞᱮ ᱠᱷᱟᱱ ᱠᱤᱱᱛᱩ ᱮᱠᱫᱚᱢ ᱥᱚᱴᱷᱤᱠ ᱮᱱᱥᱟᱨ ᱟᱨ ᱛᱟᱲᱟᱛᱟᱲᱤ, ᱟᱹᱰᱤ ᱛᱟᱲᱟᱛᱟᱲᱤ ᱠᱚᱥᱪᱮᱱ ᱨᱮᱱᱟᱜ ᱮᱱᱥᱟᱨ ᱵᱚᱱ ᱠᱚᱨᱟᱣ ᱫᱟᱲᱮᱭᱟᱜᱼᱟ᱾ ᱛᱟᱦᱞᱮ ᱱᱚᱣᱟ ᱨᱮᱱᱟᱜ ᱮᱱᱥᱟᱨ ᱦᱩᱭᱩᱜ ᱠᱟᱱᱟ ᱚᱯᱥᱮᱱ ᱮ᱾ ᱥᱚᱵ ᱥᱚᱢᱚᱭ ᱵᱚᱱ ᱪᱮᱥᱴᱟᱭ ᱢᱟ ᱡᱟᱛᱮ ᱱᱚᱝᱠᱟᱱ ᱠᱚᱥᱪᱮᱱ ᱠᱚᱨᱮ ᱚᱯᱥᱮᱱ ᱠᱷᱚᱱ ᱯᱟᱸᱡᱟ ᱧᱟᱢ, ᱛᱟᱦᱞᱮ ᱠᱷᱟᱱ ᱟᱹᱰᱤ ᱜᱟᱱ ᱛᱟᱲᱟᱛᱟᱲᱤ, ᱡᱩᱫᱤ ᱟᱢ ᱡᱚᱛᱚ ᱠᱷᱚᱱ ᱵᱟᱲᱟᱭ ᱵᱚᱱ ᱟᱵᱚ ᱫᱚ ᱵᱷᱩᱞ ᱡᱤᱱᱤᱥ ᱫᱚ ᱡᱚᱛᱚ ᱠᱷᱚᱱ ᱪᱟᱬᱮ ᱵᱚᱱ ᱧᱮᱞ ᱧᱟᱢᱟ᱾ ᱛᱟᱦᱞᱮ ᱱᱚᱣᱟ ᱡᱮᱢᱚᱱ ᱱᱚᱰᱮ ᱦᱮᱸᱫᱮᱭᱟᱜ ᱡᱟᱦᱟᱸ ᱟᱭᱚᱛᱚᱠᱷᱮᱛᱨᱚ ᱥᱮ ᱵᱚᱨᱜᱚ ᱠᱷᱮᱛᱨᱚ, ᱱᱚᱣᱟ ᱡᱩᱫᱤ ᱱᱚᱰᱮ ᱦᱮᱱᱟᱜᱼᱟ, ᱯᱨᱚᱛᱷᱚᱢ ᱨᱮ ᱚᱠᱟᱨᱮ ᱦᱮᱱᱟᱜ ᱟᱠᱟᱫᱟ? ᱱᱚᱰᱮ, ᱦᱮᱸ᱾ ᱛᱟᱨᱯᱚᱨᱮ ᱚᱠᱟᱨᱮ ᱦᱮᱱᱟᱜ ᱟᱠᱟᱫᱟ? ᱱᱚᱰᱮ ᱦᱮᱱᱟᱜ ᱟᱠᱟᱫᱟ, 3 ᱱᱚᱢᱵᱚᱨ ᱨᱮ᱾ ᱛᱟᱦᱞᱮ 1 ᱠᱷᱚᱱ ᱚᱠᱟ ᱥᱮᱱ ᱠᱟᱱᱟ? 3 ᱨᱮ ᱥᱮᱱ ᱠᱟᱱᱟ᱾ ᱟᱨ 3 ᱨᱮ ᱥᱮᱱ ᱠᱟᱱᱟ, ᱱᱚᱣᱟ ᱠᱩᱱ ᱠᱷᱚᱱ ᱚᱠᱟ ᱠᱩᱱ ᱥᱮᱱ ᱠᱟᱱᱟᱭ? ᱟᱭᱟᱜ ᱵᱤᱯᱚᱨᱤᱛ ᱨᱮ ᱦᱮᱡ ᱠᱟᱱᱟᱭ, ᱛᱟᱭ ᱛᱚ? ᱱᱚᱰᱮ ᱛᱟᱦᱮᱸ ᱞᱮᱱᱟᱭ, ᱱᱚᱰᱮ ᱛᱟᱦᱮᱸ ᱞᱮᱱᱟᱭ, ᱱᱚᱰᱮ ᱦᱮᱡ ᱠᱟᱱᱟᱭ, ᱵᱤᱯᱚᱨᱤᱛ ᱨᱮ ᱦᱮᱡ ᱠᱟᱱᱟᱭ, ᱴᱷᱤᱠ ᱜᱮᱭᱟ᱾ ᱟᱨ ᱡᱟᱦᱟᱸ ᱱᱩᱭ, ᱱᱚᱜᱼᱚ ᱱᱟ ᱡᱟᱦᱟᱸ ᱤᱭᱟᱹ ᱦᱮᱱᱟᱜ ᱟᱠᱟᱫᱟ, ᱜᱳᱞ ᱫᱟᱜᱽ, ᱛᱟᱞᱟ ᱨᱮᱱᱟᱜ ᱜᱳᱞ ᱫᱟᱜᱽ, ᱱᱚᱣᱟ ᱫᱚ ᱠᱤᱱᱛᱩ ᱱᱚᱝᱠᱟ ᱦᱮᱱᱟᱜᱼᱟ, ᱟᱨ ᱠᱤᱱᱛᱩ ᱱᱚᱰᱮ ᱦᱚᱸ ᱠᱤᱱᱛᱩ ᱥᱮᱢ ᱨᱮ ᱦᱮᱱᱟᱭᱟ, ᱥᱮᱢ ᱨᱮ ᱦᱮᱱᱟᱭᱟ᱾ ᱛᱟᱦᱞᱮ ᱱᱚᱣᱟ ᱡᱩᱫᱤ ᱵᱚᱱ ᱧᱮᱞᱟ, 2 ᱱᱚᱢᱵᱚᱨ ᱨᱮᱱᱟᱜ ᱡᱩᱫᱤ ᱵᱚᱱ ᱧᱮᱞᱟ, ᱱᱚᱣᱟᱴᱟᱜ ᱡᱟᱦᱟᱸ ᱵᱚᱨᱜᱚ ᱠᱷᱮᱛᱨᱚ ᱦᱮᱱᱟᱜᱼᱟ, ᱥᱮ ᱟᱭᱚᱛᱚ ᱠᱷᱮᱛᱨᱚ ᱢᱮᱱᱟᱜᱼᱟ, ᱚᱱᱟ ᱠᱤᱱᱛᱩ ᱱᱟᱰᱮ ᱚᱠᱟᱨᱮ ᱦᱮᱡ ᱠᱟᱱᱟ? ᱱᱚᱰᱮ ᱛᱟᱦᱮᱸ ᱞᱮᱱᱟᱭ, ᱢᱚᱱᱮ ᱠᱟᱜ ᱯᱮ ᱱᱚᱰᱮ ᱛᱟᱦᱮᱸ ᱞᱮᱱᱟᱭ, ᱚᱠᱟᱨᱮ ᱦᱮᱡ ᱠᱟᱱᱟᱭ? ᱱᱟᱰᱮ ᱦᱮᱡ ᱠᱟᱱᱟᱭ, ᱱᱚᱰᱮ ᱦᱮᱱᱟᱭᱟ, ᱱᱟᱰᱮ ᱦᱮᱡ ᱠᱟᱱᱟᱭ, ᱛᱟᱭ ᱛᱚ? ᱱᱚᱣᱟᱴᱟᱜ ᱠᱩᱱ ᱨᱮ ᱦᱮᱡ ᱠᱟᱱᱟᱭ᱾ ᱛᱟᱦᱞᱮ ᱪᱤᱠᱟᱹᱜᱼᱟ? ᱛᱟᱦᱞᱮ ᱱᱚᱰᱮ 1, 3, ᱛᱟᱦᱞᱮ ᱱᱩᱭ ᱥᱟᱞᱟᱜ ᱚᱠᱚᱭ ᱡᱚᱲᱚᱜ ᱟᱭ? ᱛᱟᱦᱞᱮ ᱱᱚᱰᱮ ᱠᱷᱚᱱ ᱱᱚᱰᱮ ᱦᱤᱡᱩᱜ ᱠᱟᱱᱟᱭ, ᱱᱚᱰᱮ ᱠᱷᱚᱱ ᱛᱟᱦᱞᱮ ᱚᱠᱟᱨᱮ ᱪᱟᱞᱟᱜ ᱟᱭ? ᱱᱩᱭ ᱟᱨᱦᱚᱸ ᱜᱷᱩᱨᱮ ᱠᱤᱱᱛᱩ ᱚᱠᱟᱨᱮ ᱦᱤᱡᱩᱜᱼᱟᱭ? ᱱᱚᱰᱮ ᱦᱤᱡᱩᱜᱼᱟᱭ᱾ ᱛᱟᱦᱞᱮ ᱱᱩᱭ ᱚᱠᱟᱨᱮ ᱦᱤᱡᱩᱜᱼᱟᱭ? ᱱᱚᱰᱮ ᱦᱤᱡᱩᱜᱼᱟᱭ᱾ ᱡᱮᱦᱮᱛᱩ ᱱᱚᱰᱮ ᱠᱷᱚᱱ ᱱᱚᱰᱮ ᱠᱟᱱᱟᱭ, ᱠᱤᱱᱛᱩ ᱟᱨᱚ ᱯᱷᱮᱨ ᱵᱤᱯᱚᱨᱤᱛ ᱡᱟᱭᱜᱟ ᱨᱮ ᱦᱤᱡᱩᱜᱼᱟᱭ᱾ ᱟᱨ ᱱᱚᱣᱟ ᱡᱟᱦᱟᱸ ᱦᱮᱱᱟᱜᱼᱟ, ᱱᱚᱣᱟ ᱫᱚ ᱠᱤᱱᱛᱩ ᱚᱱᱠᱟ ᱜᱮ ᱛᱟᱦᱮᱱᱟ᱾ ᱛᱟᱦᱞᱮ ᱱᱚᱣᱟ ᱚᱠᱟᱴᱟᱜ ᱢᱤᱞᱟᱹᱜ ᱠᱟᱱᱟ? Option A. ᱵᱩᱡᱷᱟᱹᱣ ᱧᱟᱢ ᱮᱱᱟ? ᱦᱮᱸ ᱜᱚᱝᱠᱮ, ᱵᱩᱡᱷᱟᱹᱣ ᱠᱟᱱᱟ᱾ ᱱᱮᱠᱥᱴ ᱵᱚᱱ ᱧᱮᱞᱟ᱾ ᱟᱵᱚ ᱫᱚ ᱨᱤᱡᱤᱱᱤᱝ ᱯᱟᱨᱴ ᱫᱚ ᱡᱩᱫᱤ ᱠᱚᱱᱴᱤᱱᱤᱭᱩ ᱡᱩᱫᱤ ᱰᱮᱞᱤ ᱠᱟᱹᱴᱤᱡ ᱠᱟᱹᱴᱤᱡ ᱜᱮᱵᱚᱱ ᱡᱚᱭᱮᱱᱟ, ᱠᱟᱹᱴᱤᱡ ᱠᱟᱹᱴᱤᱡ ᱜᱮᱵᱚᱱ ᱠᱚᱨᱟᱣᱟ, ᱮᱨᱯᱚᱨ ᱡᱩᱫᱤ ᱟᱨ ᱠᱚᱭᱮᱠᱴᱤ ᱪᱮᱯᱴᱟᱨ ᱠᱚᱨᱟᱣ ᱠᱟᱛᱮ ᱦᱚᱭᱛᱳ ᱯᱨᱮᱠᱴᱤᱥ ᱥᱮᱴ ᱤᱧ ᱠᱚᱨᱟᱣ ᱯᱮᱭᱟ, ᱩᱱ ᱡᱚᱠᱷᱟᱱ ᱡᱩᱫᱤ ᱠᱚᱱᱴᱤᱱᱤᱭᱩ ᱵᱚᱱ ᱡᱚᱭᱮᱱᱟ, ᱡᱚᱛᱚ ᱡᱚᱠᱷᱚᱱ ᱠᱚᱥᱪᱮᱱ ᱢᱤᱫ ᱫᱷᱟᱣ ᱛᱮ ᱟᱞᱳᱪᱚᱱᱟ ᱦᱩᱭᱩᱜᱼᱟ, ᱛᱟᱦᱚᱞᱮ ᱠᱷᱟᱱ ᱫᱚ ᱚᱱᱟ ᱡᱚᱭᱮᱱ ᱢᱚᱛᱚ ᱛᱮᱜᱮ ᱠᱤᱱᱛᱩ ᱵᱟᱹᱲᱛᱤ ᱫᱚ ᱠᱤᱱᱛᱩ ᱟᱢ ᱫᱚ ᱯᱟᱨᱥᱚᱱᱟᱞ ᱵᱷᱟᱵᱛᱮ ᱡᱮ ᱮᱢᱚᱱ ᱠᱳᱱᱳ ᱫᱚᱢᱮ ᱜᱟᱱ ᱠᱚᱨᱟᱣ ᱦᱩᱭᱩᱜ ᱛᱟᱢᱟ ᱚᱱᱠᱟ ᱫᱚ ᱵᱟᱝ, ᱠᱤᱱᱛᱩ ᱟᱢ ᱱᱚᱰᱮ ᱧᱮᱞ ᱞᱮᱠᱷᱟᱱ ᱜᱮ ᱠᱤᱱᱛᱩ ᱚᱱᱮᱠᱴᱟ ᱚᱱᱟ ᱠᱚ ᱡᱤᱱᱤᱥ ᱦᱩᱭᱩᱜᱼᱟ, ᱠᱚᱱᱴᱤᱱᱤᱭᱩ ᱡᱚᱭᱮᱱ ᱛᱟᱦᱮᱸ ᱞᱮᱱᱠᱷᱟᱱ ᱜᱮ ᱨᱤᱡᱤᱱᱤᱝ ᱨᱮᱫᱚ᱾ ᱮᱴᱟᱜ ᱡᱩᱫᱤ ᱵᱚᱱ ᱧᱮᱞᱟ, 3 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱟᱵᱚ ᱱᱚᱜᱼᱚ ᱱᱟ ᱡᱩᱫᱤ ᱯᱨᱚᱛᱷᱚᱢᱚᱛᱚ ᱱᱩᱭ ᱵᱚᱱ ᱧᱮᱞᱮᱭᱟ, ᱛᱟᱦᱚᱞᱮ ᱱᱚᱰᱮ ᱪᱮᱫ ᱫᱟᱜᱽ ᱦᱮᱱᱟᱭᱟ? ᱢᱤᱫᱴᱤᱡ ᱜᱳᱞ ᱫᱟᱜᱽ ᱦᱮᱱᱟᱭᱟ, ᱦᱮᱸ᱾ ᱛᱟᱦᱚᱞᱮ ᱱᱚᱰᱮ ᱡᱩᱫᱤ ᱵᱚᱱ ᱧᱮᱞᱟ, ᱱᱚᱰᱮ ᱢᱤᱫᱴᱤᱡ ᱦᱮᱱᱟᱭᱟ, ᱱᱚᱰᱮ ᱵᱟᱨᱭᱟ ᱦᱮᱱᱟᱭᱟ, ᱱᱚᱰᱮ ᱫᱟᱜᱽ ᱢᱤᱫᱴᱤᱡ ᱦᱮᱱᱟᱭᱟ, ᱱᱚᱰᱮ ᱵᱟᱨᱭᱟ ᱦᱮᱱᱟᱭᱟ᱾ ᱛᱟᱦᱚᱞᱮ ᱱᱚᱰᱮ ᱱᱚᱣᱟ ᱧᱮᱞ ᱠᱟᱛᱮ ᱪᱤᱠᱟᱹᱜ ᱠᱟᱱᱟ? ᱵᱩᱡᱷᱟᱹᱜ ᱠᱟᱱᱟ ᱱᱚᱣᱟ ᱫᱚ ᱠᱤᱱᱛᱩ ᱱᱚᱣᱟᱴᱟᱜ ᱨᱮᱦᱚᱸ ᱢᱤᱫᱴᱤᱡ ᱦᱮᱱᱟᱜᱼᱟ ᱟᱨ ᱱᱚᱣᱟᱴᱟᱜ ᱨᱮᱦᱚᱸ ᱢᱤᱫᱴᱤᱡ ᱠᱟᱛᱮ ᱦᱮᱱᱟᱜᱼᱟ, ᱛᱟᱭ ᱛᱚ? ᱟᱨ ᱱᱚᱣᱟᱴᱟᱜ ᱨᱮᱦᱚᱸ ᱢᱤᱫᱴᱤᱡ ᱠᱟᱛᱮ ᱦᱮᱱᱟᱜᱼᱟ, ᱱᱚᱣᱟᱴᱟᱜ ᱨᱮᱦᱚᱸ ᱢᱤᱫᱴᱤᱡ ᱠᱟᱛᱮ᱾ ᱛᱟᱦᱚᱞᱮ ᱱᱚᱣᱟ ᱫᱚ ᱱᱤᱥᱪᱚᱭ ᱵᱩᱡᱷᱟᱹᱜ ᱠᱟᱱᱟ ᱪᱮᱫ ᱠᱟᱱᱟ? ᱚᱞᱴᱟᱨᱱᱮᱴ ᱥᱤᱨᱤᱡᱽ᱾ ᱱᱚᱣᱟ ᱫᱚᱠᱚ ᱢᱮᱛᱟᱜ ᱠᱟᱱᱟ ᱚᱞᱴᱟᱨᱱᱮᱴ ᱥᱤᱨᱤᱡᱽ᱾ ᱛᱟᱦᱚᱞᱮ ᱚᱠᱟ ᱥᱮᱱᱛᱮ ᱛᱟᱨᱯᱚᱨᱮ ᱚᱞᱴᱟᱨᱱᱮᱴ ᱥᱤᱨᱤᱡᱽ ᱛᱟᱦᱚᱞᱮ ᱪᱤᱠᱟᱹᱣ ᱠᱟᱱᱟ? ᱱᱚᱰᱮ ᱪᱤᱠᱟᱹᱛᱮ ᱦᱮᱡ ᱟᱠᱟᱱᱟ? ᱱᱚᱰᱮ ᱢᱟᱛᱚ ᱵᱷᱤᱱᱟᱹ ᱵᱷᱤᱱᱟᱹ ᱦᱮᱱᱟᱜ ᱟᱠᱟᱫ, ᱱᱚᱰᱮ ᱪᱤᱠᱟᱹᱛᱮ ᱦᱮᱡ ᱟᱠᱟᱱᱟ? ᱛᱟᱦᱚᱞᱮ ᱦᱚᱸᱜᱼᱚ ᱱᱟ ᱡᱩᱫᱤ ᱜᱳᱞ ᱫᱟᱜᱽ ᱵᱚᱱ ᱧᱮᱞᱟ, ᱜᱳᱞ ᱫᱟᱜᱽ ᱚᱠᱟᱨᱮ ᱥᱮᱱ ᱟᱠᱟᱱᱟ? ᱜᱳᱞ ᱫᱟᱜᱽ ᱦᱮᱡ ᱟᱠᱟᱱᱟ ᱱᱚᱰᱮ ᱦᱮᱡ ᱟᱠᱟᱱᱟ, ᱦᱮᱸ ᱥᱮ? ᱱᱚᱣᱟ ᱫᱚ ᱛᱟᱦᱚᱞᱮ ᱚᱠᱟ ᱞᱮᱠᱟ? ᱯᱚᱨᱤᱵᱚᱨᱛᱚᱱ ᱟᱠᱟᱱᱟ᱾ ᱱᱚᱣᱟ ᱫᱚ ᱦᱩᱭᱩᱜ ᱠᱟᱱᱟ ᱠᱞᱚᱠ ᱣᱟᱭᱤᱡ ᱟᱹᱪᱩᱨ ᱟᱠᱟᱱᱟ᱾ ᱢᱤᱫ ᱚᱲᱟᱜ ᱞᱟᱦᱟ ᱟᱠᱟᱱᱟᱭ, ᱱᱚᱰᱮ ᱠᱷᱚᱱ ᱞᱟᱦᱟ ᱟᱠᱟᱱᱟᱭ, ᱱᱚᱰᱮ ᱠᱞᱚᱠ ᱣᱟᱭᱤᱡ ᱟᱹᱪᱩᱨ ᱟᱠᱟᱱᱟ, ᱦᱮᱸ᱾ ᱛᱟᱨᱯᱚᱨᱮ ᱱᱩᱭ ᱫᱚ ᱪᱤᱠᱟᱹᱣ ᱠᱟᱱᱟ? ᱱᱩᱭ ᱫᱚ ᱠᱤᱱᱛᱩ ᱱᱚᱰᱮ ᱛᱟᱦᱮᱸ ᱞᱮᱱᱟᱭ, ᱰᱟᱭᱨᱮᱠᱴ ᱵᱤᱯᱚᱨᱤᱛ ᱥᱮᱱᱮ ᱦᱮᱡ ᱠᱟᱱᱟᱭ, ᱱᱚᱰᱮ ᱵᱤᱯᱚᱨᱤᱛ ᱨᱮ ᱦᱮᱡ ᱠᱟᱱᱟᱭ᱾ ᱛᱟᱦᱚᱞᱮ ᱱᱩᱭ ᱱᱚᱰᱮ ᱠᱷᱚᱱ ᱱᱚᱰᱮ ᱛᱟᱦᱮᱸ ᱞᱮᱱᱟᱭ, ᱱᱚᱰᱮ ᱦᱮᱡ ᱠᱟᱱᱟᱭ᱾ ᱮᱠᱷᱚᱱ ᱠᱞᱚᱠᱣᱟᱭᱤᱡ ᱡᱩᱫᱤ ᱱᱩᱭ ᱡᱩᱫᱤᱢ ᱟᱹᱪᱩᱨᱮᱭᱟ, ᱠᱞᱚᱠᱣᱟᱭᱤᱡ ᱡᱩᱫᱤᱢ ᱟᱹᱪᱩᱨᱮᱭᱟ, ᱛᱟᱦᱞᱮ ᱚᱠᱟᱨᱮ ᱪᱟᱞᱟᱜᱼᱟᱭ ᱱᱩᱭ? ᱡᱮᱦᱮᱛᱩ ᱚᱞᱴᱟᱨᱱᱮᱴ ᱥᱤᱨᱤᱡ ᱠᱟᱱᱟ, ᱱᱩᱭ ᱥᱟᱞᱟᱜ ᱱᱩᱭ ᱟᱨ ᱱᱩᱭ ᱥᱟᱞᱟᱜ ᱱᱩᱭ, ᱱᱩᱭ ᱥᱟᱞᱟᱜ ᱱᱩᱭ, ᱱᱩᱭ ᱥᱟᱞᱟᱜ, ᱢᱟᱱᱮ 1 3 5, 2 4 6, ᱚᱱᱠᱟ ᱪᱟᱞᱟᱜ ᱠᱟᱱᱟ ᱚᱞᱴᱟᱨᱱᱮᱴ ᱥᱤᱨᱤᱡ᱾ ᱠᱤᱱᱛᱩ ᱩᱱ ᱨᱮᱫᱚ ᱱᱩᱭ ᱡᱚᱠᱷᱚᱱ ᱠᱞᱚᱠᱣᱟᱭᱤᱡ ᱮᱢ ᱟᱹᱪᱩᱨᱮᱭᱟ, ᱩᱱᱨᱮ ᱱᱚᱰᱮ ᱠᱷᱚᱱ ᱚᱠᱟᱭ ᱪᱟᱞᱟᱜᱼᱟ? ᱩᱱᱨᱮ ᱪᱟᱞᱟᱜᱼᱟ ᱚᱠᱟᱨᱮ? ᱱᱚᱰᱮ ᱪᱟᱞᱟᱜᱼᱟᱭ, ᱪᱟᱞᱟᱜᱼᱟᱭ ᱥᱮ? ᱟᱨ ᱡᱚᱠᱷᱚᱱ ᱩᱱᱤ ᱫᱟᱜᱽ ᱡᱚᱠᱷᱚᱱ ᱪᱮᱫ ᱮ ᱞᱟᱹᱭ ᱠᱮᱫᱟ, ᱱᱚᱣᱟ ᱫᱚ ᱥᱚᱵ ᱥᱚᱢᱚᱭ ᱵᱤᱯᱚᱨᱤᱛ, ᱱᱚᱰᱮ ᱠᱷᱚᱱ ᱟᱹᱜᱩ ᱠᱮᱫᱟᱭ ᱱᱚᱣᱟ ᱫᱷᱟᱨᱮ, ᱱᱚᱰᱮ ᱠᱷᱚᱱ ᱱᱚᱣᱟ ᱫᱷᱟᱨᱮ, ᱛᱟᱦᱞᱮ ᱱᱚᱰᱮ ᱠᱷᱚᱱ ᱚᱠᱟ ᱫᱷᱟᱨᱮ ᱪᱟᱞᱟᱜᱼᱟᱭ? ᱱᱚᱣᱟ ᱫᱷᱟᱨᱮ᱾ ᱛᱟᱦᱞᱮ ᱚᱱᱟ ᱠᱷᱟᱹᱛᱤᱨ ᱱᱩᱭ ᱫᱚ ᱚᱠᱟᱨᱮ ᱪᱟᱞᱟᱜᱼᱟᱭ? ᱱᱚᱣᱟ ᱫᱷᱟᱨᱮ ᱪᱟᱞᱟᱜᱼᱟᱭ᱾ ᱛᱟᱦᱞᱮ ᱱᱚᱝᱠᱟ ᱚᱯᱥᱮᱱ ᱚᱠᱟ ᱨᱮᱵᱚᱱ ᱧᱮᱞ ᱮᱫᱟ? ᱚᱯᱥᱮᱱ ᱰᱤ ᱨᱮ, ᱚᱯᱥᱮᱱ ᱰᱤ ᱨᱮ᱾ ᱵᱩᱡᱷᱟᱹᱣ ᱮᱱᱟ? ᱱᱮᱠᱥᱴ ᱵᱚᱱ ᱧᱮᱞᱟ᱾ ᱟᱥᱟ ᱠᱚᱨᱤ ᱡᱚᱛᱚ ᱦᱚᱲ ᱜᱮᱯᱮ ᱵᱩᱡᱷᱟᱹᱣ ᱫᱟᱲᱮ ᱠᱟᱫᱟ, ᱩᱱᱟᱹᱜ ᱫᱚ ᱵᱟᱝ ᱟᱸᱴᱟ ᱱᱚᱣᱟ ᱠᱚᱫᱚ᱾ ᱱᱚᱣᱟᱴᱟᱜ ᱡᱩᱫᱤ ᱵᱚᱱ ᱧᱮᱞᱟ, ᱪᱤᱠᱟᱹᱣ ᱠᱟᱱᱟ? ᱱᱚᱜᱼᱚ ᱱᱟ ᱡᱟᱦᱟᱸ ᱯᱨᱚᱛᱷᱚᱢ ᱨᱮ ᱱᱚᱣᱟᱴᱟᱜ ᱵᱚᱱ ᱧᱮᱞᱟ, ᱞᱟᱛᱟᱨ ᱨᱮ ᱱᱚᱣᱟ ᱪᱤᱠᱟᱹᱣ ᱠᱟᱱᱟ? ᱱᱚᱣᱟ ᱱᱚᱰᱮ ᱦᱮᱡ ᱠᱟᱱᱟ, ᱛᱟᱭ ᱛᱚ? ᱛᱟᱦᱞᱮ ᱱᱚᱣᱟ ᱱᱚᱰᱮ ᱠᱷᱚᱱ ᱚᱠᱟ ᱥᱮᱱ ᱥᱮᱱ ᱠᱟᱱᱟ? ᱱᱚᱛᱮ ᱥᱮᱱ ᱠᱟᱱᱟ, ᱱᱚᱣᱟ ᱫᱷᱟᱨᱮ ᱟᱹᱪᱩᱨ ᱠᱟᱱᱟ, ᱱᱚᱣᱟ ᱫᱷᱟᱨᱮ ᱟᱹᱪᱩᱨ ᱠᱟᱱᱟ᱾ ᱛᱟᱦᱞᱮ ᱪᱤᱠᱟᱹᱣ ᱠᱟᱱᱟ? ᱱᱚᱛᱮ ᱠᱷᱚᱱ ᱱᱚᱛᱮ ᱪᱟᱞᱟᱜ ᱠᱟᱱᱟ, ᱛᱤᱨ ᱪᱤᱱᱦᱟᱹ ᱱᱚᱛᱮ ᱦᱮᱱᱟᱜᱼᱟ, ᱢᱟᱱᱮ ᱛᱤᱨ ᱪᱤᱱᱦᱟᱹ ᱱᱚᱛᱮ ᱦᱮᱱᱟᱜᱼᱟ᱾ ᱛᱟᱦᱞᱮ ᱱᱚᱣᱟ ᱫᱚ ᱚᱠᱟ ᱥᱮᱱ ᱛᱮ ᱟᱹᱪᱩᱨᱚᱜ ᱠᱟᱱᱟ? ᱱᱚᱣᱟ ᱫᱚ ᱮᱱᱴᱤ ᱠᱞᱚᱠᱣᱟᱭᱤᱡ, ᱮᱱᱴᱤ ᱠᱞᱚᱠᱣᱟᱭᱤᱡ ᱛᱮ ᱟᱹᱪᱩᱨᱚᱜ ᱠᱟᱱᱟ᱾ ᱛᱟᱦᱞᱮ ᱱᱚᱰᱮ ᱥᱮᱱ ᱮᱱᱟ, ᱛᱟᱨᱯᱚᱨᱮ ᱚᱠᱟ ᱥᱮᱱ ᱮᱱᱟ? ᱱᱚᱰᱮ ᱥᱮᱱ ᱮᱱᱟ᱾ ᱛᱟᱦᱞᱮ ᱱᱤᱛᱚᱜ ᱚᱠᱟ ᱥᱮᱱᱮ ᱪᱟᱞᱟᱜᱼᱟᱭ? ᱮᱱᱴᱤ ᱠᱞᱚᱠᱣᱟᱭᱤᱡ ᱡᱩᱫᱤ ᱟᱹᱪᱩᱨᱚᱜᱼᱟᱭ, ᱛᱟᱦᱞᱮ ᱱᱩᱭ ᱚᱠᱟ ᱥᱮᱱᱮ ᱪᱟᱞᱟᱜᱼᱟᱭ? ᱱᱚᱛᱮ ᱪᱟᱞᱟᱜᱼᱟᱭ, ᱱᱚᱛᱮ ᱪᱟᱞᱟᱜᱼᱟᱭ᱾ ᱮᱨᱯᱚᱨ ᱱᱚᱣᱟ ᱚᱠᱟ ᱞᱮᱠᱟ ᱦᱮᱱᱟᱜ ᱟᱠᱟᱫᱟ? ᱛᱟᱦᱞᱮ ᱟᱵᱚ ᱱᱚᱰᱮ ᱡᱩᱫᱤ ᱤᱭᱟᱹ ᱨᱮᱵᱚᱱ ᱧᱮᱞᱟ, ᱱᱚᱛᱮ ᱡᱚᱠᱷᱚᱱ ᱦᱮᱡ ᱮᱱᱟᱭ, ᱛᱟᱦᱞᱮ ᱟᱵᱚ ᱟᱫᱚ ᱱᱚᱣᱟ ᱧᱮᱞ ᱢᱟᱲᱟᱝ ᱨᱮ ᱢᱤᱫ ᱫᱷᱟᱣ ᱚᱯᱥᱮᱱ ᱧᱮᱞ ᱫᱚᱨᱠᱟᱨ ᱠᱟᱱᱟ, ᱚᱯᱥᱮᱱ ᱧᱮᱞ ᱫᱚᱨᱠᱟᱨ ᱠᱟᱱᱟ᱾ ᱛᱟᱦᱞᱮ ᱱᱚᱝᱠᱟ ᱚᱯᱥᱮᱱ ᱚᱠᱟᱨᱮ ᱢᱮᱱᱟᱜᱼᱟ? ᱱᱚᱰᱮ ᱦᱚᱸ ᱵᱟᱹᱱᱩᱜᱼᱟ, ᱱᱚᱰᱮ ᱦᱚᱸ ᱵᱟᱹᱱᱩᱜᱼᱟ, ᱱᱚᱰᱮ ᱦᱚᱸ ᱵᱟᱹᱱᱩᱜᱼᱟ, ᱥᱩᱫᱷᱩ ᱛᱟᱦᱞᱮ ᱰᱤ ᱨᱮ ᱢᱮᱱᱟᱜᱼᱟ᱾ ᱛᱟᱦᱞᱮ ᱰᱤ ᱮᱱᱥᱟᱨ᱾ ᱛᱟᱦᱞᱮ ᱵᱮᱥᱤᱨ ᱵᱷᱟᱜᱽ ᱠᱷᱮᱛᱨᱮ ᱜᱮ ᱠᱤᱱᱛᱩ ᱟᱵᱚ ᱢᱤᱫᱴᱤᱡ ᱢᱤᱫᱴᱤᱡ ᱤᱭᱟᱹ ᱧᱮᱞ ᱠᱟᱛᱮ ᱦᱚᱸ ᱩᱛᱛᱚᱨ ᱵᱚᱱ ᱧᱟᱢᱟ᱾ ᱚᱱᱟᱛᱮ ᱱᱚᱣᱟ ᱠᱚ ᱡᱤᱱᱤᱥ ᱫᱚ ᱥᱚᱵ ᱥᱚᱢᱚᱭ ᱚᱯᱥᱮᱱ ᱮᱞᱤᱢᱤᱱᱮᱴ ᱠᱟᱛᱮ ᱠᱚᱨᱟᱣ ᱫᱚᱨᱠᱟᱨ ᱠᱟᱱᱟ᱾ ᱴᱷᱤᱠ ᱜᱮᱭᱟ, ᱱᱮᱠᱥᱴ ᱵᱚᱱ ᱧᱮᱞᱟ᱾ ᱱᱚᱣᱟ ᱨᱮ ᱧᱮᱞ ᱯᱮ, ᱪᱮᱫ ᱢᱮᱱᱟᱜᱼᱟ? ᱮᱢ, ᱮᱱ ᱟᱨ ᱠᱮ, ᱛᱟᱭ ᱛᱚ? ᱛᱟᱦᱞᱮ ᱟᱵᱚ ᱫᱚ ᱯᱨᱚᱛᱷᱚᱢ ᱨᱮ ᱡᱩᱫᱤ ᱱᱚᱣᱟ ᱵᱚᱱ ᱧᱮᱞᱟ, ᱛᱨᱤᱵᱷᱩᱡᱽ ᱵᱚᱱ ᱧᱮᱞᱟ, ᱱᱚᱣᱟ ᱛᱤᱨ ᱪᱤᱱᱦᱟᱹ, ᱱᱚᱣᱟ ᱚᱠᱟ ᱥᱮᱱ ᱥᱮᱱ ᱠᱟᱱᱟ? ᱱᱚᱛᱮ ᱛᱟᱦᱮᱸ ᱞᱮᱱᱟ, ᱱᱚᱛᱮ ᱦᱮᱡ ᱠᱟᱱᱟ, ᱛᱟᱭ ᱛᱚ? ᱛᱟᱨᱯᱚᱨᱮ ᱟᱵᱟᱨ ᱱᱚᱛᱮ ᱥᱮᱱ ᱮᱱᱟ, ᱟᱵᱟᱨ ᱱᱚᱛᱮ ᱦᱮᱡ ᱠᱟᱱᱟ᱾ ᱛᱟᱦᱞᱮ ᱛᱟᱦᱞᱮ ᱱᱚᱣᱟ ᱫᱚ ᱚᱠᱟ ᱥᱮᱱ ᱪᱟᱞᱟᱜᱼᱟ ᱱᱤᱛᱚᱜ? ᱱᱚᱛᱮ ᱦᱤᱡᱩᱜᱼᱟ, ᱱᱚᱛᱮ ᱦᱤᱡᱩᱜᱼᱟ᱾ ᱛᱟᱦᱞᱮ ᱟᱵᱚ ᱡᱚᱠᱷᱚᱱ ᱜᱮ ᱱᱚᱛᱮ ᱦᱤᱡᱩᱜ ᱠᱟᱱᱟ, ᱩᱱ ᱨᱮᱜᱮ ᱟᱵᱚ ᱫᱚ ᱛᱟᱨᱯᱚᱨᱮ ᱚᱯᱥᱮᱱ ᱵᱚᱱ ᱧᱮᱞᱟ ᱡᱮ ᱚᱠᱟᱴᱟᱜ ᱚᱠᱟᱴᱟᱜ ᱚᱯᱥᱮᱱ ᱠᱟᱴᱟᱜ ᱠᱟᱱᱟ᱾ ᱛᱟᱦᱞᱮ ᱡᱚᱠᱷᱚᱱ ᱚᱱᱛᱮ ᱦᱮᱡ ᱠᱟᱱᱟ, ᱩᱱ ᱨᱮᱫᱚ ᱧᱮᱞ ᱫᱟᱵᱚᱱ ᱮ ᱨᱮᱱᱟᱜ ᱚᱯᱥᱮᱱ ᱫᱚ ᱜᱮᱫᱚᱜ ᱠᱟᱱᱟ ᱟᱨ ᱵᱤ ᱨᱮᱱᱟᱜ ᱚᱯᱥᱮᱱ ᱦᱚᱸ ᱜᱮᱫᱚᱜ ᱠᱟᱱᱟ᱾ ᱡᱮᱦᱮᱛᱩ ᱚᱠᱟ ᱥᱮᱱ, ᱱᱚᱣᱟ ᱫᱚ ᱱᱚᱛᱮ ᱥᱮᱱ ᱠᱟᱱᱟ, ᱟᱨ ᱱᱚᱰᱮ ᱞᱟᱹᱭ ᱠᱮᱫᱟ ᱚᱠᱟᱨᱮ? ᱱᱚᱣᱟ ᱫᱚ ᱱᱚᱛᱮ ᱠᱷᱚᱱ ᱱᱚᱛᱮ ᱞᱟᱹᱭ ᱠᱮᱫᱟ᱾ ᱛᱟᱦᱞᱮ ᱱᱚᱣᱟ ᱵᱟᱨᱭᱟ ᱚᱯᱥᱮᱱ ᱫᱚ ᱜᱮᱫ ᱮᱱᱟ᱾ ᱛᱟᱦᱞᱮ ᱱᱚᱣᱟ ᱵᱟᱨᱭᱟ ᱚᱯᱥᱮᱱ ᱢᱚᱫᱽᱫᱷᱮ ᱨᱮᱵᱚᱱ ᱧᱮᱞᱟ ᱚᱠᱟᱴᱟᱜ ᱦᱩᱭᱩᱜᱼᱟ᱾ ᱡᱩᱫᱤ ᱟᱵᱚ ᱮᱢ ᱵᱚᱱ ᱧᱮᱞᱟ, ᱮᱢ ᱚᱠᱟᱨᱮ ᱥᱮᱱ ᱠᱟᱱᱟ? ᱮᱱᱴᱤ ᱠᱞᱚᱠᱣᱟᱭᱤᱡ, ᱮᱱᱴᱤ ᱠᱞᱚᱠᱣᱟᱭᱤᱡ ᱱᱚᱛᱮ ᱛᱮ ᱟᱹᱪᱩᱨᱚᱜ ᱠᱟᱱᱟᱭ᱾ ᱮᱢ ᱱᱚᱰᱮ ᱠᱷᱚᱱ ᱚᱠᱟᱨᱮ ᱦᱮᱡ ᱠᱟᱱᱟ? ᱱᱚᱰᱮ ᱦᱮᱡ ᱠᱟᱱᱟᱭ᱾ ᱛᱟᱦᱞᱮ ᱱᱚᱰᱮ ᱠᱷᱚᱱ ᱚᱠᱟᱨᱮ ᱪᱟᱞᱟᱜ ᱠᱟᱱᱟᱭ? ᱱᱚᱰᱮ ᱪᱟᱞᱟᱜ ᱠᱟᱱᱟᱭ, ᱱᱚᱣᱟᱴᱟᱜ ᱚᱲᱟᱜ ᱨᱮ ᱪᱟᱞᱟᱜ ᱠᱟᱱᱟᱭ᱾ ᱛᱟᱨᱯᱚᱨᱮ ᱱᱚᱰᱮ ᱠᱷᱚᱱ ᱚᱠᱟᱨᱮ ᱪᱟᱞᱟᱜ ᱠᱟᱱᱟᱭ? ᱱᱚᱰᱮ ᱪᱟᱞᱟᱜ ᱠᱟᱱᱟᱭ, ᱱᱚᱰᱮ ᱪᱟᱞᱟᱜᱼᱟᱭ᱾ ᱛᱟᱦᱞᱮ ᱱᱚᱜᱼᱚᱭ ᱱᱚᱰᱮ ᱦᱮᱡ ᱠᱟᱱᱟᱭ᱾ ᱛᱟᱦᱞᱮ ᱮᱨᱯᱚᱨ ᱚᱠᱟᱨᱮ ᱦᱤᱡᱩᱜᱼᱟᱭ? ᱱᱚᱰᱮ ᱦᱤᱡᱩᱜᱼᱟᱭ, ᱱᱚᱰᱮ ᱦᱤᱡᱩᱜᱼᱟᱭ, ᱢᱟᱱᱮ ᱱᱚᱣᱟᱴᱟᱜ ᱚᱲᱟᱜ ᱨᱮ ᱦᱤᱡᱩᱜᱼᱟᱭ᱾ ᱮᱢ ᱱᱚᱣᱟᱴᱟᱜ ᱚᱲᱟᱜ ᱨᱮ ᱦᱤᱡᱩᱜᱼᱟᱭ ᱟᱨ ᱱᱚᱰᱮ ᱛᱟᱦᱮᱱᱟᱭ᱾ ᱛᱟᱦᱞᱮ ᱱᱚᱝᱠᱟᱱ ᱚᱯᱥᱮᱱ ᱚᱠᱟ ᱨᱮᱵᱚᱱ ᱧᱮᱞ ᱮᱫᱟ? ᱱᱚᱰᱮ ᱧᱮᱞ ᱯᱮ, ᱮᱱ ᱦᱮᱱᱟᱭᱟ, ᱛᱟᱦᱞᱮ ᱱᱚᱣᱟ ᱦᱚᱸ ᱵᱷᱩᱞ ᱜᱮᱭᱟ᱾ ᱛᱟᱦᱞᱮ ᱨᱟᱭᱤᱴ ᱟᱱᱥᱟᱨ ᱚᱠᱟᱴᱟᱜ? ᱰᱤ᱾ ᱛᱟᱦᱞᱮ ᱟᱵᱚ ᱵᱟᱨᱭᱟ ᱨᱮᱱᱟᱜ ᱵᱟᱨᱭᱟ ᱮᱞᱤᱢᱮᱱᱴᱥ ᱧᱮᱞ ᱠᱟᱛᱮ ᱜᱮ ᱠᱤᱱᱛᱩ ᱟᱵᱚ ᱩᱛᱛᱚᱨ ᱵᱚᱱ ᱚᱰᱚᱠ ᱠᱮᱫᱟ᱾ ᱛᱟᱦᱞᱮ ᱯᱩᱱᱭᱟᱹ ᱡᱮᱦᱮᱛᱩ ᱦᱮᱱᱟᱜᱼᱟ, ᱠᱤᱱᱛᱩ ᱵᱟᱨᱭᱟ ᱧᱮᱞ ᱠᱟᱛᱮ ᱜᱮ ᱚᱯᱥᱮᱱ ᱵᱚᱱ ᱚᱰᱚᱠ ᱠᱮᱫᱟ᱾ ᱡᱩᱫᱤ ᱟᱵᱚ ᱚᱯᱥᱮᱱ ᱵᱟᱵᱚᱱ ᱧᱮᱞ ᱠᱮᱭᱟ, ᱵᱟᱵᱚᱱ ᱧᱮᱞ ᱠᱮᱭᱟ, ᱛᱟᱦᱚᱞᱮ ᱪᱤᱠᱟᱹ ᱠᱚᱜᱼᱟ? ᱛᱟᱦᱚᱞᱮ ᱟᱵᱚ ᱯᱩᱱᱭᱟᱹ ᱜᱮ ᱚᱰᱚᱠ ᱞᱟᱜᱟᱣ ᱠᱚᱜᱼᱟ, ᱛᱟᱦᱚᱞᱮ ᱟᱹᱰᱤ ᱜᱟᱱ ᱴᱟᱭᱤᱢ ᱮ ᱦᱟᱛᱟᱣ ᱠᱮᱭᱟ᱾ ᱛᱟᱦᱚᱞᱮ ᱴᱟᱭᱤᱢ ᱵᱟᱧᱪᱟᱣ ᱠᱷᱟᱹᱛᱤᱨ ᱱᱚᱝᱠᱟ ᱠᱟᱛᱮ ᱠᱚᱨᱟᱣ ᱦᱩᱭᱩᱜᱼᱟ᱾ ᱱᱮᱠᱥᱴ ᱵᱚᱱ ᱧᱮᱞᱟ᱾ ᱱᱚᱣᱟᱴᱟᱜ ᱵᱚᱱ ᱧᱮᱞᱟ᱾ ᱱᱚᱣᱟ ᱵᱚᱱ ᱧᱮᱞᱟ, ᱪᱮᱫ ᱵᱚᱱ ᱧᱮᱞᱟ? ᱯᱨᱚᱛᱷᱚᱢ ᱨᱮ ᱚᱱᱟ ᱡᱟᱦᱟᱸ ᱩᱰᱩᱠ ᱠᱟᱱᱟ ᱱᱚᱣᱟ, ᱚᱱᱟ ᱵᱚᱱ ᱧᱮᱞᱟ᱾ ᱚᱠᱟ ᱥᱮᱱ ᱥᱮᱱ ᱠᱟᱱᱟ? ᱱᱚᱰᱮ ᱠᱷᱚᱱ ᱚᱠᱟ ᱠᱷᱚᱱ ᱥᱮᱱ ᱠᱟᱱᱟ? ᱱᱚᱛᱮ ᱠᱷᱚᱱ ᱥᱮᱱ ᱠᱟᱱᱟ, ᱱᱚᱣᱟᱴᱟᱜ ᱠᱳণ, ᱛᱟᱭ ᱛᱚ? ᱛᱟᱨᱯᱚᱨᱮ ᱚᱠᱟᱨᱮ ᱦᱮᱡ ᱠᱟᱱᱟ? ᱱᱚᱰᱮ ᱵᱚᱱ ᱧᱮᱞᱟ, ᱱᱚᱣᱟᱴᱟᱜ ᱠᱳণ ᱦᱮᱡ ᱠᱟᱱᱟ᱾ ᱛᱟᱨᱯᱚᱨᱮ ᱚᱠᱟᱨᱮ ᱦᱮᱡ ᱠᱟᱱᱟ? ᱱᱚᱰᱮ ᱦᱮᱡ ᱠᱟᱱᱟ᱾ ᱛᱟᱨᱯᱚᱨᱮ ᱚᱠᱟᱨᱮ ᱦᱮᱡ ᱠᱟᱱᱟ? ᱱᱚᱰᱮ ᱦᱮᱡ ᱠᱟᱱᱟ᱾ ᱛᱟᱦᱞᱮ ᱱᱚᱰᱮ ᱧᱮᱞ ᱯᱮ, ᱱᱚᱣᱟ ᱠᱳণ ᱨᱮ ᱥᱩᱨᱩ ᱠᱟᱱᱟ, ᱱᱚᱰᱮ ᱢᱩᱪᱟᱹᱫ ᱠᱟᱱᱟ᱾ ᱛᱟᱦᱞᱮ ᱱᱚᱰᱮ ᱠᱷᱚᱱ ᱱᱚᱰᱮ ᱨᱮᱱᱟᱜ ᱡᱟᱦᱟᱸ ᱰᱤᱥᱴᱮᱱᱥ ᱦᱮᱱᱟᱜ ᱟᱠᱟᱫᱟ, ᱚᱱᱟ ᱫᱚ ᱛᱤᱱᱟᱹᱜ ᱦᱮᱱᱟᱜ ᱟᱠᱟᱫᱟ? ᱛᱟᱦᱞᱮ ᱱᱚᱣᱟ ᱠᱷᱚᱱ ᱱᱚᱣᱟ ᱨᱮᱱᱟᱜ ᱡᱟᱦᱟᱸ ᱰᱤᱥᱴᱮᱱᱥ ᱦᱮᱱᱟᱜ ᱟᱠᱟᱫᱟ, ᱚᱱᱟ ᱫᱚ ᱦᱩᱭᱩᱜ ᱠᱟᱱᱟ 90 ᱰᱤᱜᱽᱨᱤ᱾ 90 ᱰᱤᱜᱽᱨᱤ᱾ ᱱᱚᱜᱼᱚ ᱱᱟ ᱡᱟᱦᱟᱸ ᱧᱮᱞ ᱯᱮ, ᱟᱵᱚ ᱱᱚᱰᱮ ᱠᱷᱚᱱ 45 ᱟᱨ ᱱᱚᱰᱮ ᱠᱷᱚᱱ 45, ᱱᱚᱰᱮ ᱠᱷᱚᱱ 45, ᱛᱟᱭ ᱛᱚ? ᱱᱚᱰᱮ ᱠᱷᱚᱱ 45᱾ ᱛᱟᱦᱞᱮ ᱦᱚᱸᱜᱼᱚ ᱱᱚᱰᱮ ᱠᱷᱚᱱ ᱱᱚᱰᱮ ᱦᱮᱱᱟᱭᱟ, ᱱᱚᱰᱮ ᱠᱷᱚᱱᱮ ᱦᱮᱡ ᱠᱟᱱᱟ ᱚᱠᱟᱨᱮ? ᱱᱚᱰᱮ ᱦᱮᱡ ᱠᱟᱱᱟᱭ᱾ ᱛᱟᱦᱞᱮ ᱛᱤᱱᱟᱹᱜ ᱞᱟᱦᱟ ᱠᱟᱱᱟᱭ? 90 ᱰᱤᱜᱽᱨᱤ ᱞᱟᱦᱟ ᱠᱟᱱᱟᱭ᱾ ᱞᱟᱦᱟᱣ ᱠᱟᱱᱟᱭ ᱥᱮ? ᱟᱸᱡᱚᱢᱚᱜ ᱠᱟᱱᱟ? ᱦᱮᱸ ᱜᱚᱝᱠᱮ, ᱟᱸᱡᱚᱢᱚᱜ ᱠᱟᱱᱟ᱾ ᱦᱮᱸ, ᱛᱚ 90 ᱰᱤᱜᱽᱨᱤ ᱞᱟᱦᱟ ᱠᱟᱱᱟᱭ᱾ ᱟᱨ ᱱᱚᱰᱮ ᱠᱷᱚᱱ ᱚᱠᱟᱨᱮ ᱦᱮᱡ ᱠᱟᱱᱟ? ᱚᱱᱟ ᱞᱟᱛᱟᱨ ᱥᱮᱱ ᱥᱚᱡᱷᱮ ᱱᱚᱰᱮ ᱦᱮᱡ ᱠᱟᱱᱟᱭ᱾ ᱛᱟᱦᱞᱮ ᱱᱚᱰᱮ ᱠᱷᱚᱱ ᱡᱚᱠᱷᱚᱱ ᱱᱚᱰᱮ ᱦᱤᱡᱩᱜ ᱠᱟᱱᱟᱭ, ᱛᱤᱱᱟᱹᱜ ᱞᱟᱦᱟ ᱠᱟᱱᱟᱭ? 45 ᱰᱤᱜᱽᱨᱤ᱾ ᱛᱟᱨᱯᱚᱨᱮ ᱚᱠᱟᱨᱮ ᱥᱮᱱ ᱠᱟᱱᱟᱭ? ᱱᱚᱰᱮ ᱠᱷᱚᱱ ᱚᱠᱟᱨᱮ ᱥᱮᱱ ᱠᱟᱱᱟᱭ? ᱱᱚᱰᱮ ᱦᱮᱡ ᱠᱟᱱᱟᱭ, ᱛᱟᱭ ᱛᱚ? ᱱᱚᱰᱮ ᱦᱮᱡ ᱠᱟᱱᱟᱭ᱾ ᱛᱟᱦᱞᱮ ᱛᱤᱱᱟᱹᱜ ᱦᱩᱭᱩᱜ ᱠᱟᱱᱟ? ᱱᱚᱰᱮ ᱠᱷᱚᱱ ᱱᱚᱰᱮ ᱛᱮ ᱛᱤᱱᱟᱹᱜ ᱦᱩᱭᱩᱜ ᱠᱟᱱᱟ? 90᱾ 90, 45, ᱟᱨ ᱱᱚᱰᱮ ᱠᱷᱚᱱ ᱚᱠᱟᱨᱮ ᱦᱮᱡ ᱠᱟᱱᱟᱭ? ᱱᱚᱣᱟ ᱡᱟᱭᱜᱟ ᱨᱮ ᱦᱮᱡ ᱠᱟᱱᱟᱭ᱾ ᱛᱟᱦᱞᱮ ᱱᱚᱰᱮ ᱛᱤᱱᱟᱹᱜ ᱦᱩᱭᱩᱜ ᱠᱟᱱᱟ? 45᱾ ᱛᱟᱨᱯᱚᱨᱮ ᱛᱟᱦᱞᱮ ᱛᱤᱱᱟᱹᱜ ᱪᱟᱞᱟᱜᱼᱟᱭ? ᱛᱤᱱᱟᱹᱜ ᱞᱟᱦᱟᱭ? ᱛᱤᱱᱟᱹᱜ ᱞᱟᱦᱟᱜᱼᱟᱭ? ᱱᱚᱰᱮ ᱠᱷᱚᱱ ᱱᱚᱰᱮ ᱞᱟᱦᱟᱜᱼᱟᱭ, ᱠᱟᱨᱚᱱ 90, ᱯᱨᱚᱛᱷᱚᱢ ᱨᱮ 90 ᱥᱮᱱ ᱠᱟᱱᱟ, ᱛᱟᱨᱯᱚᱨᱮ 45, ᱛᱟᱨᱯᱚᱨᱮ 90, ᱛᱟᱨᱯᱚᱨᱮ 45, ᱟᱨᱦᱚᱸ ᱱᱚᱰᱮ ᱠᱷᱚᱱ ᱛᱤᱱᱟᱹᱜ? ᱱᱚᱰᱮ ᱠᱷᱚᱱ ᱡᱩᱫᱤ 90 ᱮᱢ ᱠᱟᱣᱩᱱᱴᱟ, ᱛᱟᱦᱞᱮ ᱠᱷᱟᱱ ᱫᱚ ᱱᱚᱰᱮ ᱦᱤᱡᱩᱜ ᱠᱟᱱᱟ 45 ᱟᱨ 45, ᱛᱟᱦᱞᱮ ᱱᱚᱰᱮ 90᱾ ᱛᱟᱦᱞᱮ ᱱᱚᱣᱟ ᱚᱠᱟᱨᱮ ᱦᱤᱡᱩᱜᱼᱟ? ᱱᱚᱣᱟ ᱚᱠᱟᱨᱮ ᱦᱤᱡᱩᱜᱼᱟ? ᱱᱚᱰᱮ ᱜᱮ ᱦᱤᱡᱩᱜᱼᱟ᱾ ᱛᱟᱦᱞᱮ ᱯᱨᱚᱛᱷᱚᱢ ᱨᱮ ᱡᱟᱦᱟᱸ ᱴᱷᱮᱱ ᱛᱟᱦᱮᱸ ᱞᱮᱱᱟ, ᱚᱸᱰᱮ ᱜᱮ᱾ ᱛᱟᱦᱞᱮ ᱚᱱᱠᱟ ᱚᱯᱥᱮᱱ ᱚᱠᱟ ᱨᱮᱵᱚᱱ ᱧᱮᱞᱟ? ᱛᱟᱦᱞᱮ ᱯᱮᱭᱟ ᱨᱮ ᱦᱮᱱᱟᱜ ᱟᱠᱟᱫᱟ᱾ ᱛᱟᱦᱞᱮ ᱱᱚᱣᱟᱴᱟᱜ ᱫᱚ ᱜᱮᱫ ᱮᱱᱟ, ᱱᱚᱣᱟᱴᱟᱜ ᱚᱯᱥᱮᱱ ᱫᱚ ᱵᱟᱝ ᱦᱩᱭᱩᱜᱼᱟ᱾ ᱛᱟᱦᱞᱮ ᱱᱚᱣᱟ ᱠᱷᱚᱱ ᱵᱚᱱ ᱵᱟᱪᱷᱟᱣᱟ᱾ ᱮᱨᱯᱚᱨ ᱵᱚᱱ ᱧᱮᱞᱟ, ᱱᱚᱜᱼᱚ ᱱᱟ ᱡᱟᱦᱟᱸ ᱛᱤᱨ ᱪᱤᱱᱦᱟᱹ ᱦᱮᱱᱟᱜ ᱟᱠᱟᱫᱟ ᱱᱚᱛᱮᱱᱟᱜ, ᱚᱱᱟ ᱵᱚᱱ ᱧᱮᱞᱟ᱾ ᱱᱚᱣᱟ ᱫᱚ ᱠᱤᱱᱛᱩ ᱚᱠᱟ ᱥᱮᱱ ᱥᱮᱱ ᱠᱟᱱᱟ? ᱱᱚᱣᱟ ᱫᱚ ᱠᱞᱚᱠ ᱣᱟᱭᱤᱡ ᱟᱹᱪᱩᱨ ᱠᱟᱱᱟ᱾ ᱱᱚᱛᱮ ᱠᱷᱚᱱ ᱱᱚᱰᱮ ᱦᱮᱡ ᱠᱟᱱᱟᱭ, ᱛᱟᱦᱞᱮ ᱱᱚᱣᱟ ᱫᱚ ᱠᱞᱚᱠ ᱣᱟᱭᱤᱡ ᱟᱹᱪᱩᱨ ᱠᱟᱱᱟ᱾ ᱱᱚᱰᱮ ᱠᱷᱚᱱ ᱱᱚᱰᱮ ᱛᱤᱱᱟᱹᱜ ᱦᱮᱡ ᱠᱟᱱᱟᱭ? ᱱᱚᱰᱮ ᱠᱷᱚᱱ 90 ᱰᱤᱜᱽᱨᱤ ᱦᱮᱡ ᱠᱟᱱᱟᱭ᱾ ᱛᱟᱨᱯᱚᱨᱮ ᱱᱚᱰᱮ ᱡᱚᱠᱷᱚᱱᱮ ᱥᱮᱱ ᱠᱟᱱᱟᱭ, ᱱᱚᱰᱮ ᱠᱷᱚᱱ 45 ᱰᱤᱜᱽᱨᱤ ᱦᱮᱡ ᱠᱟᱱᱟᱭ᱾ ᱛᱟᱨᱯᱚᱨᱮ ᱱᱚᱰᱮ 45 ᱰᱤᱜᱽᱨᱤ ᱠᱷᱚᱱ ᱱᱚᱣᱟ ᱠᱩᱱ ᱨᱮ ᱦᱮᱡ ᱠᱟᱱᱟᱭ, ᱩᱱᱨᱮ ᱛᱤᱱᱟᱹᱜ? 90 ᱰᱤᱜᱽᱨᱤ ᱦᱮᱡ ᱠᱟᱱᱟᱭ᱾ ᱟᱨ ᱛᱟᱦᱞᱮ 90 ᱰᱤᱜᱽᱨᱤ ᱦᱮᱡ ᱠᱟᱱᱟᱭ᱾ ᱮᱨᱯᱚᱨ ᱱᱚᱰᱮ ᱛᱤᱱᱟᱹᱜ ᱥᱮᱱ ᱠᱟᱱᱟᱭ? ᱱᱚᱰᱮ ᱥᱮᱱ ᱠᱟᱱᱟᱭ 45᱾ ᱮᱠᱷᱚᱱ ᱛᱟᱦᱞᱮ ᱛᱤᱱᱟᱹᱜ ᱦᱤᱡᱩᱜᱼᱟ? ᱮᱠᱷᱚᱱ 90 ᱰᱤᱜᱽᱨᱤ᱾ ᱛᱟᱦᱞᱮ ᱱᱚᱣᱟ ᱱᱚᱜᱼᱚ ᱱᱚᱰᱮ ᱦᱤᱡᱩᱜᱼᱟᱭ᱾ ᱛᱟᱦᱞᱮ ᱱᱚᱣᱟ ᱛᱤᱨ ᱪᱤᱱᱦᱟᱹ ᱫᱚ ᱞᱟᱛᱟᱨ ᱥᱮᱱ ᱛᱟᱦᱮᱱᱟ᱾ ᱱᱚᱰᱮ ᱤᱱᱟᱹᱠᱷᱟᱱ ᱛᱤᱱᱟᱹᱜ ᱦᱩᱭᱩᱜᱼᱟ? 90 ᱰᱤᱜᱽᱨᱤ ᱦᱩᱭᱩᱜᱼᱟ᱾ ᱛᱟᱦᱞᱮ ᱚᱱᱠᱟᱱ ᱚᱯᱥᱮᱱ ᱚᱠᱟ ᱨᱮᱵᱚᱱ ᱧᱮᱞᱟ? Option D. ᱵᱩᱡᱷᱟᱹᱣ ᱱᱟ? ᱦᱮᱸ ᱜᱚᱝᱠᱮ᱾ ᱱᱮᱠᱥᱴ ᱵᱚᱱ ᱧᱮᱞᱟ᱾ ᱱᱚᱣᱟᱴᱟᱜ᱾ ᱯᱨᱚᱛᱷᱚᱢ ᱨᱮᱵᱚᱱ ᱧᱮᱞᱟ, ᱠᱞᱚᱠᱣᱟᱭᱤᱡ ᱵᱚᱱ ᱧᱮᱞᱟ ᱢᱟᱲᱟᱝ, ᱠᱞᱚᱠᱣᱟᱭᱤᱡ ᱵᱚᱱ ᱧᱮᱞᱟ᱾ ᱛᱟᱦᱞᱮ ᱢᱤᱫᱴᱮᱡ ᱠᱞᱚᱠᱣᱟᱭᱤᱡ ᱮ ᱪᱟᱞᱟᱜ ᱠᱟᱱᱟ, ᱪᱤᱞᱤ? ᱩᱱᱤ ᱫᱟᱜᱽ᱾ ᱛᱟᱦᱞᱮ ᱱᱚᱰᱮ ᱠᱷᱚᱱ ᱚᱠᱟᱨᱮ ᱪᱟᱞᱟᱜ ᱠᱟᱱᱟ? ᱱᱚᱰᱮ ᱦᱤᱡᱩᱜ ᱠᱟᱱᱟᱭ᱾ ᱱᱚᱣᱟᱴᱟᱜ, ᱱᱚᱣᱟ ᱫᱚ ᱯᱚᱧᱪᱚᱵᱷᱩᱡᱽ ᱠᱟᱱᱟ ᱥᱮ? ᱯᱚᱧᱪᱚᱵᱷᱩᱡᱽ ᱱᱚᱣᱟ ᱠᱷᱚᱱ ᱚᱠᱟᱨᱮ ᱥᱮᱱ ᱮᱱᱟ? ᱱᱚᱣᱟ ᱴᱷᱮ ᱥᱮᱱ ᱮᱱᱟ, ᱛᱟᱨᱯᱚᱨᱮ ᱱᱚᱣᱟ ᱨᱮ ᱥᱮᱱ ᱮᱱᱟᱭ, ᱱᱚᱣᱟ ᱨᱮ ᱥᱮᱱ ᱮᱱᱟᱭ, ᱛᱟᱨᱯᱚᱨᱮ ᱱᱚᱰᱮ ᱥᱮᱱ ᱮᱱᱟᱭ, ᱛᱟᱭᱛᱚ? ᱛᱟᱨᱯᱚᱨᱮ ᱚᱠᱟᱨᱮ ᱦᱤᱡᱩᱜ ᱠᱟᱱᱟᱭ? ᱱᱚᱰᱮ ᱦᱤᱡᱩᱜ ᱠᱟᱱᱟᱭ᱾ ᱛᱟᱨᱯᱚᱨᱮ ᱚᱠᱟᱨᱮ ᱦᱤᱡᱩᱜ ᱟᱭ? ᱱᱚᱰᱮ ᱦᱤᱡᱩᱜ ᱟᱭ᱾ ᱱᱚᱰᱮ ᱦᱤᱡᱩᱜ ᱟᱭ ᱢᱟᱱᱮ 1 ᱟᱨ 2, B ᱟᱨ C ᱜᱮᱫ ᱮᱱᱟ᱾ ᱱᱚᱰᱮ ᱦᱤᱡᱩᱜ ᱟᱭ, ᱴᱷᱤᱠ ᱜᱮᱭᱟ᱾ ᱛᱟᱨᱯᱚᱨᱮ ᱱᱩᱭ ᱜᱳᱞᱤᱡ ᱵᱚᱱ ᱧᱮᱞᱮᱭᱟ, ᱜᱳᱞᱤᱡ ᱵᱚᱱ ᱧᱮᱞᱮᱭᱟ᱾ ᱱᱚᱰᱮ ᱠᱷᱚᱱ ᱚᱠᱟᱨᱮ ᱦᱮᱡ ᱠᱟᱱᱟᱭ? ᱱᱚᱰᱮ ᱦᱮᱡ ᱠᱟᱱᱟᱭ, ᱛᱟᱭᱛᱚ? ᱛᱤᱱᱟᱹᱜ ᱰᱤᱜᱽᱨᱤ ᱠᱷᱚᱱᱮ ᱦᱮᱡ ᱠᱟᱱᱟᱭ? 90 ᱰᱤᱜᱽᱨᱤ᱾ ᱱᱚᱣᱟ ᱠᱳᱱ ᱠᱷᱚᱱ ᱱᱚᱣᱟ 90 ᱰᱤᱜᱽᱨᱤ ᱦᱮᱡ ᱠᱟᱱᱟᱭ᱾ ᱛᱟᱨᱯᱚᱨᱮ ᱱᱚᱰᱮ ᱠᱷᱚᱱ ᱚᱠᱟᱨᱮ ᱥᱮᱱ ᱠᱟᱱᱟᱭ? ᱱᱚᱰᱮ ᱠᱷᱚᱱ ᱛᱤᱱᱟᱹᱜ ᱞᱟᱦᱟ ᱠᱟᱱᱟᱭ? 45, 45, ᱢᱟᱱᱮ ᱱᱚᱰᱮ ᱦᱚᱸ ᱠᱤᱱᱛᱩ 90 ᱰᱤᱜᱽᱨᱤ ᱞᱮᱠᱟᱭ ᱥᱮᱱ ᱠᱟᱱᱟ᱾ ᱮᱨᱯᱚᱨ ᱚᱠᱟᱨᱮ ᱪᱟᱞᱟᱜ ᱠᱟᱛᱷᱟ? ᱱᱩᱭ ᱱᱚᱣᱟ ᱠᱤᱱᱛᱩ ᱚᱠᱟᱨᱮ ᱪᱟᱞᱟᱜ ᱠᱟᱛᱷᱟ? ᱱᱚᱰᱮ᱾ ᱱᱚᱣᱟ ᱫᱚ ᱵᱷᱩᱞ ᱜᱮᱭᱟ᱾ ᱛᱟᱦᱞᱮ ᱮᱨᱯᱚᱨ ᱛᱤᱱᱟᱹᱜ ᱥᱮᱱ ᱮᱱᱟᱭ ᱱᱚᱰᱮ ᱠᱷᱚᱱ? ᱱᱚᱰᱮ ᱠᱷᱚᱱ 90 ᱰᱤᱜᱽᱨᱤ ᱥᱮᱱ ᱮᱱᱟᱭ᱾ ᱱᱚᱰᱮ ᱠᱷᱚᱱ ᱱᱚᱰᱮ 90 ᱰᱤᱜᱽᱨᱤ ᱥᱮᱱ ᱮᱱᱟᱭ᱾ ᱮᱠᱷᱚᱱ ᱱᱚᱰᱮ ᱠᱷᱚᱱ ᱟᱨᱚ ᱠᱤᱱᱛᱩ ᱱᱚᱰᱮ 90 ᱰᱤᱜᱽᱨᱤ ᱦᱤᱡᱩᱜᱼᱟᱭ᱾ ᱛᱟᱦᱞᱮ ᱛᱟᱦᱞᱮ ᱱᱚᱝᱠᱟᱱ ᱚᱯᱥᱮᱱ ᱚᱠᱟᱨᱮ ᱦᱮᱱᱟᱜᱼᱟ? ᱟᱱᱥᱟᱨ A, ᱵᱩᱡᱷᱟᱹᱣ ᱮᱱᱟ ᱱᱚᱣᱟᱴᱟᱜ? ᱱᱚᱰᱮ ᱡᱟᱦᱟᱸ ᱦᱩᱰᱤᱧ ᱠᱟᱴᱟ ᱦᱮᱱᱟᱜ, ᱯᱨᱚᱛᱷᱚᱢ ᱨᱮ ᱦᱩᱰᱤᱧ ᱠᱟᱴᱟ ᱵᱚᱱ ᱧᱮᱞᱟ, ᱱᱚᱣᱟ ᱚᱠᱟᱨᱮ ᱦᱮᱡ ᱠᱟᱱᱟ? ᱱᱚᱰᱮ ᱦᱮᱡ ᱠᱟᱱᱟ, ᱛᱟᱭ ᱛᱚ? ᱱᱚᱰᱮ ᱠᱷᱚᱱ ᱱᱚᱰᱮ ᱦᱮᱡ ᱠᱟᱱᱟᱭ᱾ ᱛᱤᱱᱟᱹᱜ ᱦᱮᱡ ᱠᱟᱱᱟᱭ? ᱱᱚᱰᱮ ᱠᱷᱚᱱ ᱱᱚᱰᱮ ᱦᱮᱡ ᱠᱟᱱᱟ 45᱾ 45 ᱦᱮᱡ ᱠᱟᱱᱟ᱾ ᱱᱚᱣᱟ ᱫᱚ ᱥᱚᱡᱷᱮ ᱠᱟᱱᱟ᱾ ᱱᱚᱰᱮ ᱠᱷᱚᱱ ᱱᱚᱰᱮ ᱦᱮᱡ ᱠᱟᱱᱟ, ᱛᱤᱱᱟᱹᱜ ᱦᱮᱡ ᱠᱟᱱᱟ? 90 ᱦᱮᱡ ᱠᱟᱱᱟᱭ, 90 ᱰᱤᱜᱽᱨᱤ᱾ ᱛᱤᱱᱟᱹᱜ ᱦᱮᱡ ᱠᱟᱱᱟᱭ? ᱱᱚᱣᱟ ᱫᱚ ᱚᱨ ᱡᱮᱞᱮᱧ ᱟᱠᱟᱫ ᱛᱤᱧ, ᱱᱚᱣᱟ ᱫᱚ ᱠᱟᱹᱴᱤᱡ ᱜᱟᱱ ᱥᱟᱭᱤᱰ ᱠᱟᱱᱟ, ᱵᱟᱠᱷᱟᱱ ᱮᱠᱪᱩᱭᱮᱞᱤ ᱥᱚᱡᱷᱮ ᱦᱮᱱᱟᱜᱼᱟ ᱱᱚᱣᱟ ᱫᱚ, ᱦᱮᱸ᱾ ᱛᱟᱦᱞᱮ 90 ᱰᱤᱜᱽᱨᱤ ᱦᱮᱡ ᱠᱟᱱᱟ ᱱᱚᱰᱮ, ᱛᱟᱨᱯᱚᱨᱮ ᱱᱚᱛᱮ ᱟᱬᱜᱚ ᱟᱠᱟᱱᱟ, ᱱᱚᱣᱟ ᱟᱬᱜᱚ ᱟᱠᱟᱱᱟ ᱦᱩᱰᱤᱧ ᱠᱟᱴᱟ, ᱛᱟᱦᱞᱮ ᱛᱤᱱᱟᱹᱜ ᱱᱚᱰᱮ ᱠᱷᱚᱱ ᱛᱤᱱᱟᱹᱜ ᱦᱩᱭᱩᱜ ᱠᱟᱱᱟ? 45 ᱰᱤᱜᱽᱨᱤ᱾ ᱛᱟᱦᱞᱮ 90, ᱱᱚᱰᱮ ᱠᱷᱚᱱ 90, 45, ᱱᱚᱰᱮ ᱠᱷᱚᱱ ᱡᱩᱫᱤ ᱱᱚᱰᱮ ᱦᱤᱡᱩᱜᱼᱟᱭ, ᱛᱤᱱᱟᱹᱜ ᱦᱩᱭᱩᱜᱼᱟ? ᱱᱚᱰᱮ ᱠᱷᱚᱱ ᱱᱚᱰᱮ ᱦᱮᱡ ᱞᱮᱱᱠᱷᱟᱱ ᱛᱤᱱᱟᱹᱜ? ᱱᱚᱣᱟ ᱡᱟᱭᱜᱟ ᱫᱚ 90 ᱰᱤᱜᱽᱨᱤ᱾ ᱛᱟᱦᱞᱮ ᱱᱩᱭ 45 ᱦᱮᱡ ᱠᱟᱱᱟᱭ, ᱱᱚᱰᱮ ᱛᱤᱱᱟᱹᱜ? 90᱾ ᱱᱚᱰᱮ ᱠᱷᱚᱱ ᱱᱚᱰᱮ 90᱾ ᱛᱟᱦᱞᱮ 90, 45, 90᱾ ᱛᱟᱦᱞᱮ ᱱᱚᱰᱮ ᱦᱚᱸ, ᱱᱚᱰᱮ ᱠᱷᱚᱱ ᱱᱚᱰᱮ ᱡᱩᱫᱤ ᱪᱟᱞᱟᱜᱼᱟᱭ, ᱱᱚᱰᱮ ᱡᱩᱫᱤ ᱪᱟᱞᱟᱜᱼᱟᱭ ᱛᱤᱱᱟᱹᱜ? 45᱾ ᱟᱨ ᱱᱚᱰᱮ ᱠᱷᱚᱱ ᱡᱩᱫᱤ ᱱᱚᱛᱮᱢ ᱤᱫᱤᱭᱮᱭᱟ, ᱛᱟᱦᱞᱮ ᱱᱚᱣᱟ ᱪᱤᱠᱟᱹᱜᱼᱟ? ᱥᱚᱡᱷᱮ ᱱᱚᱝᱠᱟ᱾ ᱛᱟᱦᱞᱮ ᱱᱚᱰᱮ ᱛᱤᱱᱟᱹᱜ? ᱱᱚᱛᱮ ᱦᱩᱭᱩᱜᱼᱟ ᱯᱩᱨᱟᱹ 90᱾ ᱛᱟᱦᱞᱮ ᱪᱮᱛᱟᱱ ᱥᱮᱱ ᱚᱠᱟ ᱚᱠᱟ ᱦᱮᱱᱟᱜᱼᱟ ᱚᱱᱟ ᱵᱚᱱ ᱧᱮᱞᱟ᱾ ᱢᱤᱫᱴᱮᱱ ᱦᱮᱱᱟᱜᱼᱟ, ᱵᱟᱨᱭᱟ ᱦᱮᱱᱟᱜᱼᱟ᱾ ᱛᱟᱦᱞᱮ ᱱᱚᱣᱟᱴᱟᱜ ᱜᱮᱫ ᱮᱱᱟ ᱟᱨ ᱱᱚᱣᱟᱴᱟᱜ ᱜᱮᱫ ᱮᱱᱟ, ᱵᱟᱨᱭᱟ ᱚᱯᱥᱮᱱ ᱥᱟᱨᱮᱡ ᱮᱱᱟ᱾ ᱮᱨᱯᱚᱨ ᱡᱮᱞᱮᱧᱟᱜ ᱵᱚᱱ ᱧᱮᱞᱟ, ᱱᱚᱣᱟ ᱦᱚᱸ ᱮᱱᱴᱤ ᱠᱞᱚᱠᱣᱟᱭᱤᱡ ᱟᱨ ᱱᱚᱣᱟ ᱦᱚᱸ᱾ ᱱᱚᱰᱮ ᱠᱷᱚᱱ ᱱᱚᱰᱮ ᱦᱮᱡ ᱠᱟᱱᱟ, ᱛᱟᱭ ᱛᱚ? ᱛᱟᱦᱞᱮ ᱛᱤᱱᱟᱹᱜ ᱰᱤᱜᱽᱨᱤ ᱦᱮᱡ ᱠᱟᱱᱟ? ᱱᱚᱰᱮ ᱠᱷᱚᱱ ᱱᱚᱰᱮ ᱛᱤᱱᱟᱹᱜ ᱦᱮᱡ ᱠᱟᱱᱟ? 135, ᱱᱚᱰᱮ 90 ᱠᱟᱱᱟ ᱥᱮ, ᱱᱚᱰᱮ ᱠᱷᱚᱱ ᱡᱩᱫᱤ ᱱᱚᱰᱮ ᱦᱩᱭᱩᱜᱼᱟ 90 ᱟᱨ ᱱᱚᱰᱮ 45, ᱛᱟᱦᱞᱮ 135᱾ 135 ᱱᱚᱰᱮ ᱠᱷᱚᱱ ᱦᱮᱡ ᱠᱟᱱᱟ 135, ᱟᱨ ᱱᱚᱰᱮ ᱠᱷᱚᱱ ᱡᱩᱫᱤ ᱱᱚᱣᱟ ᱥᱚᱡᱷᱮᱢ ᱪᱟᱞᱟᱜᱼᱟ, ᱛᱤᱱᱟᱹᱜ ᱦᱩᱭᱩᱜᱼᱟ? 135᱾ 135, ᱚᱱᱟᱛᱮ ᱱᱚᱰᱮ 135 ᱰᱤᱜᱽᱨᱤ ᱦᱩᱭ ᱠᱟᱱᱟ᱾ ᱦᱮᱸ, ᱱᱚᱰᱮ ᱠᱷᱚᱱ ᱡᱩᱫᱤ ᱟᱢ ᱠᱞᱚᱠᱣᱟᱭᱤᱡ ᱮᱢ ᱪᱟᱞᱟᱜᱼᱟ ᱱᱚᱛᱮ, ᱛᱟᱦᱞᱮ ᱱᱚᱸᱰᱮ ᱦᱤᱡᱩᱜ ᱠᱟᱱ ᱛᱟᱢᱟ, ᱱᱚᱣᱟ ᱦᱤᱡᱩᱜ ᱠᱟᱱ ᱛᱟᱢᱟ ᱛᱤᱱᱟᱹᱜ? 135᱾ ᱱᱚᱰᱮ ᱠᱷᱚᱱ ᱱᱚᱰᱮ ᱦᱤᱡᱩᱜ ᱛᱟᱢᱟ 135, 135 ᱰᱤᱜᱽᱨᱤ᱾ ᱛᱟᱨᱯᱚᱨᱮ ᱱᱚᱜᱼᱚᱸᱰᱮ ᱠᱷᱚᱱ ᱦᱤᱡᱩᱜ ᱠᱟᱱ ᱛᱟᱢᱟ ᱱᱚᱰᱮ, ᱩᱱᱨᱮ ᱠᱤᱱᱛᱩ ᱱᱚᱣᱟ ᱦᱚᱸ ᱠᱤᱱᱛᱩ 135, ᱛᱟᱦᱞᱮ 135 ᱠᱟᱛᱮ ᱵᱟᱲᱦᱟᱜ ᱠᱟᱱᱟ᱾ ᱛᱟᱦᱞᱮ ᱱᱚᱰᱮ ᱠᱷᱚᱱ 135 ᱚᱠᱟᱴᱟᱜ ᱦᱩᱭᱩᱜᱼᱟ? 135 ᱦᱩᱭᱩᱜᱼᱟ ᱱᱚᱰᱮ ᱠᱷᱚᱱ ᱱᱚᱛᱮ ᱡᱩᱫᱤᱢ ᱪᱟᱞᱟᱜᱼᱟ, ᱛᱟᱦᱞᱮ ᱱᱚᱜᱼᱚ ᱱᱚᱰᱮ, ᱦᱮᱸ, ᱱᱚᱰᱮ, ᱛᱟᱦᱞᱮ ᱥᱚᱡᱷᱮ ᱟᱨ ᱱᱚᱰᱮ, ᱛᱟᱦᱞᱮ ᱱᱚᱣᱟ ᱦᱩᱭᱩᱜ ᱠᱟᱱᱟ ᱩᱛᱛᱚᱨ᱾ ᱛᱟᱦᱞᱮ ᱱᱚᱝᱠᱟᱱ ᱚᱯᱥᱮᱱ ᱚᱠᱟᱴᱟᱜ ᱨᱮ ᱦᱮᱱᱟᱜᱼᱟ? ᱚᱯᱥᱮᱱ ᱵᱤ᱾ ᱛᱟᱦᱞᱮ ᱮᱱᱥᱟᱨ ᱵᱤ᱾ ᱱᱚᱣᱟ ᱨᱮ ᱟᱵᱚ ᱡᱩᱫᱤ ᱱᱚᱣᱟ ᱵᱚᱱ ᱧᱮᱞᱟ, ᱱᱚᱣᱟ ᱵᱚᱱ ᱧᱮᱞᱟ, ᱛᱟᱦᱞᱮ ᱱᱚᱰᱮ ᱛᱤᱱᱟᱹᱜ ᱦᱮᱱᱟᱜᱼᱟ? ᱢᱤᱫᱴᱮᱱ ᱦᱮᱱᱟᱜᱼᱟ, ᱛᱟᱨᱯᱚᱨᱮ ᱛᱤᱱᱟᱹᱜ ᱦᱮᱱᱟᱜᱼᱟ? ᱯᱮᱭᱟ ᱦᱮᱱᱟᱜᱼᱟ, ᱛᱟᱨᱯᱚᱨᱮ ᱢᱚᱬᱮ ᱜᱚᱴᱮᱡ ᱦᱮᱱᱟᱜᱼᱟ, ᱛᱟᱨᱯᱚᱨᱮ ᱛᱤᱱᱟᱹᱜ ᱦᱮᱱᱟᱜᱼᱟ? ᱥᱟᱛᱴᱤ ᱦᱮᱱᱟᱜᱼᱟ, ᱛᱟᱦᱞᱮ ᱱᱚᱰᱮ ᱛᱤᱱᱟᱹᱜ ᱦᱩᱭᱩᱜᱼᱟ? ᱱᱚᱴᱤ ᱜᱚᱝᱠᱮ᱾ ᱛᱤᱱᱟᱹᱜ? ᱱᱚᱴᱤ ᱦᱩᱭᱩᱜᱼᱟ᱾ ᱛᱟᱦᱞᱮ ᱱᱚᱰᱮ ᱡᱚᱛᱚ ᱜᱮ ᱛᱚ ᱱᱚᱴᱤ ᱠᱟᱛᱮ ᱜᱮ ᱦᱮᱱᱟᱜᱼᱟ᱾ ᱱᱚᱣᱟ ᱫᱚ ᱵᱟᱝᱵᱚᱱ ᱚᱰᱚᱠ ᱫᱟᱲᱮᱭᱟᱜᱼᱟ᱾ ᱛᱟᱦᱞᱮ ᱛᱚ ᱛᱤᱨ ᱛᱤᱨ ᱦᱚᱸᱵᱚᱱ ᱧᱮᱞᱟ᱾ ᱛᱟᱦᱞᱮ ᱚᱠᱟ ᱥᱮᱱ ᱪᱟᱞᱟᱜ ᱠᱟᱱᱟ ᱱᱚᱣᱟ? ᱱᱚᱛᱮ ᱥᱮᱱ ᱮᱱᱟ, ᱛᱟᱨᱯᱚᱨᱮ ᱱᱚᱛᱮ ᱟᱹᱪᱩᱨᱚᱜ ᱠᱟᱱᱟ, ᱠᱞᱚᱠᱣᱟᱭᱤᱡ, ᱛᱟᱨᱯᱚᱨᱮ ᱞᱟᱛᱟᱨ ᱥᱮᱱ ᱦᱮᱡ ᱠᱟᱱᱟ, ᱛᱟᱨᱯᱚᱨᱮ ᱱᱚᱛᱮ ᱦᱮᱡ ᱠᱟᱱᱟ, ᱛᱟᱨᱯᱚᱨᱮ ᱚᱠᱟ ᱥᱮᱱ ᱪᱟᱞᱟᱜᱼᱟ? ᱪᱮᱛᱟᱱ ᱥᱮᱱ ᱪᱟᱞᱟᱜᱼᱟ᱾ ᱛᱟᱦᱞᱮ ᱛᱤᱨ ᱪᱤᱱᱦᱟᱹ ᱪᱮᱛᱟᱱ ᱥᱮᱱ ᱚᱠᱟᱴᱟᱜ ᱚᱠᱟᱴᱟᱜ ᱦᱮᱱᱟᱜᱼᱟ? ᱱᱚᱣᱟ ᱠᱳণ ᱨᱮ ᱛᱟᱦᱮᱱᱟ, ᱛᱟᱭ ᱛᱚ? ᱛᱟᱦᱞᱮ ᱱᱚᱣᱟᱴᱟᱜ ᱦᱚᱸ ᱜᱮᱫ ᱮᱱᱟ ᱟᱨ ᱱᱚᱣᱟᱴᱟᱜ ᱦᱚᱸ ᱜᱮᱫ ᱮᱱᱟ᱾ ᱛᱟᱦᱞᱮ ᱱᱚᱣᱟ ᱵᱤ ᱟᱨ ᱰᱤ᱾ ᱛᱟᱦᱞᱮ ᱟᱨ ᱪᱮᱫ ᱵᱚᱱ ᱧᱮᱞᱟ? ᱚᱯᱥᱮᱱ ᱵᱤ ᱦᱩᱭᱩᱜᱼᱟ ᱜᱚᱝᱠᱮ᱾ ᱱᱚᱣᱟ ᱵᱚᱱ ᱧᱮᱞᱟ, ᱜᱳᱞ ᱫᱟᱜᱽ᱾ 1, 3, 5᱾ ᱛᱟᱦᱞᱮ ᱱᱚᱝᱠᱟ ᱚᱠᱟᱴᱟᱜ ᱦᱮᱱᱟᱜ ᱟᱠᱟᱫᱟ? ᱚᱯᱥᱮᱱ ᱵᱤ᱾ ᱛᱟᱦᱞᱮ ᱱᱚᱣᱟᱴᱟᱜ ᱢᱟᱲᱟᱝ ᱛᱮᱜᱮ ᱚᱰᱚᱠ ᱠᱟᱱᱟ, ᱡᱮᱦᱮᱛᱩ ᱱᱚᱣᱟ ᱫᱚ ᱱᱚᱣᱟ ᱫᱷᱟᱨᱮ ᱫᱚ ᱵᱟᱝ ᱛᱟᱦᱮᱸ ᱞᱮᱱᱟ, ᱱᱚᱣᱟ ᱫᱷᱟᱨᱮ ᱛᱟᱦᱮᱸ ᱠᱟᱛᱷᱟ ᱠᱟᱱᱟ, ᱵᱟᱨᱭᱟ ᱨᱮᱜᱮ᱾ ᱮᱱᱛᱮ ᱨᱮᱦᱚᱸ ᱴᱷᱤᱠ ᱜᱮᱭᱟ, ᱱᱮᱠᱥᱴ ᱵᱚᱱ ᱧᱮᱞᱟ᱾ ᱱᱚᱣᱟ ᱛᱤᱨ ᱪᱤᱱᱦᱟᱹ ᱡᱩᱫᱤ ᱛᱨᱤᱵᱷᱩᱡᱽ ᱵᱚᱱ ᱧᱮᱞᱟ, ᱛᱨᱤᱵᱷᱩᱡᱽ ᱵᱚᱱ ᱧᱮᱞᱟ, ᱱᱚᱛᱮ ᱪᱮᱛᱟᱱ ᱥᱮᱱ, ᱞᱟᱛᱟᱨ ᱥᱮᱱ, ᱪᱮᱛᱟᱱ ᱥᱮᱱ, ᱞᱟᱛᱟᱨ ᱥᱮᱱ, ᱛᱟᱦᱞᱮ ᱚᱠᱟ ᱥᱮᱱ ᱦᱩᱭᱩᱜᱼᱟ? ᱪᱮᱛᱟᱱ ᱥᱮᱱ ᱦᱩᱭᱩᱜᱼᱟ᱾ ᱴᱷᱤᱠ ᱜᱮᱭᱟ, ᱡᱚᱛᱚ ᱨᱮᱜᱮ ᱦᱮᱱᱟᱜᱼᱟ᱾ ᱱᱚᱣᱟ ᱛᱤᱨ ᱪᱤᱱᱦᱟᱹ ᱡᱩᱫᱤ ᱵᱚᱱ ᱧᱮᱞᱟ, ᱵᱤᱯᱚᱨᱤᱛ, ᱞᱟᱛᱟᱨ ᱥᱮᱱ, ᱯᱷᱟᱨᱟᱠ ᱥᱮᱱ, ᱪᱮᱛᱟᱱ ᱥᱮᱱ, ᱛᱟᱦᱞᱮ ᱚᱠᱟ ᱥᱮᱱ ᱦᱩᱭᱩᱜᱼᱟ? ᱵᱷᱤᱛᱤᱨ ᱥᱮᱱ᱾ ᱛᱟᱦᱞᱮ ᱚᱱᱠᱟ ᱚᱠᱟᱨᱮ ᱦᱮᱱᱟᱜᱼᱟ? ᱱᱚᱣᱟᱴᱟᱜ ᱦᱟᱛᱟᱣ ᱮᱱᱟ ᱟᱨ ᱱᱚᱣᱟᱴᱟᱜ ᱦᱟᱛᱟᱣ ᱮᱱᱟ᱾ ᱛᱟᱦᱞᱮ ᱜᱳᱞ, ᱛᱟᱦᱞᱮ ᱱᱚᱣᱟ ᱜᱳᱞ ᱫᱟᱜᱽ ᱡᱩᱫᱤ ᱵᱚᱱ ᱧᱮᱞᱟ, ᱛᱟᱦᱞᱮ ᱱᱚᱰᱮ ᱦᱤᱡᱩᱜᱼᱟ ᱥᱟᱫᱟᱣᱟᱜ᱾ ᱱᱚᱣᱟ ᱫᱚ ᱚᱯᱥᱮᱱ ᱵᱤ᱾ ᱱᱮᱠᱥᱴ ᱵᱚᱱ ᱧᱮᱞᱟ, ᱱᱩᱭ ᱡᱩᱫᱤ ᱵᱚᱱ ᱧᱮᱞᱮᱭᱟ, ᱱᱚᱰᱮ ᱠᱷᱚᱱ ᱦᱮᱡ ᱠᱟᱱᱟᱭ ᱮᱱᱴᱤ ᱠᱞᱚᱠᱣᱟᱭᱤᱡ, ᱛᱟᱦᱞᱮ ᱱᱩᱭ ᱚᱠᱟᱨᱮ ᱦᱤᱡᱩᱜᱼᱟᱭ? ᱱᱚᱰᱮ ᱦᱤᱡᱩᱜᱼᱟᱭ᱾ ᱛᱟᱦᱞᱮ ᱚᱱᱠᱟ ᱚᱯᱥᱮᱱ ᱚᱠᱟᱨᱮ ᱦᱮᱱᱟᱜᱼᱟ? 1, 2, 3, 4, ᱱᱚᱣᱟᱴᱟᱜ ᱦᱟᱛᱟᱣ ᱮᱱᱟ᱾ ᱱᱚᱣᱟ ᱵᱚᱱ ᱧᱮᱞᱟ, ᱱᱚᱰᱮ ᱦᱮᱡ ᱠᱟᱱᱟ, ᱛᱟᱨᱯᱚᱨᱮ ᱱᱚᱰᱮ ᱠᱷᱚᱱ ᱱᱚᱰᱮ ᱥᱮᱱ ᱠᱟᱱᱟ, ᱛᱟᱨᱯᱚᱨᱮ ᱱᱚᱰᱮ ᱠᱷᱚᱱ ᱛᱟᱦᱞᱮ ᱱᱚᱰᱮ ᱦᱤᱡᱩᱜᱼᱟ᱾ ᱛᱟᱦᱞᱮ ᱱᱚᱣᱟ ᱠᱤᱱ ᱚᱠᱟᱨᱮ ᱦᱤᱡᱩᱜᱼᱟ? ᱱᱚᱣᱟ ᱠᱤᱱ ᱱᱚᱰᱮ ᱦᱤᱡᱩᱜᱼᱟ᱾ ᱱᱚᱣᱟᱴᱟᱜ ᱦᱚᱸ ᱛᱟᱦᱞᱮ ᱴᱟᱱᱟ, ᱱᱚᱣᱟᱴᱟᱜ ᱦᱚᱸ ᱴᱟᱱᱟ, ᱛᱟᱦᱞᱮ ᱚᱯᱥᱮᱱ ᱮ᱾ ᱱᱚᱣᱟ ᱨᱮᱱᱟᱜ ᱚᱠᱟᱴᱟᱜ ᱵᱚᱱ ᱧᱮᱞᱟ? ᱡᱚᱛᱚ ᱚᱠᱟᱴᱟᱜ ᱨᱮ ᱦᱮᱱᱟᱜᱼᱟ? ᱥᱛᱷᱟᱱ ᱯᱚᱨᱤᱵᱚᱨᱛᱚᱱ᱾ ᱱᱚᱰᱮ ᱠᱷᱚᱱ ᱚᱠᱟᱨᱮ ᱦᱮᱡ ᱠᱟᱱᱟᱭ? ᱱᱚᱰᱮ ᱦᱮᱡ ᱠᱟᱱᱟᱭ, ᱛᱟᱭ ᱛᱚ? ᱟᱨ ᱱᱚᱰᱮ ᱠᱷᱚᱱ ᱱᱚᱰᱮ, ᱟᱨ ᱱᱚᱰᱮ ᱠᱷᱚᱱ ᱱᱚᱣᱟ ᱫᱷᱟᱨᱮ ᱥᱛᱷᱟᱱ ᱠᱤᱱ ᱯᱚᱨᱤᱵᱚᱨᱛᱚᱱ ᱮᱫᱟ᱾ ᱛᱟᱦᱞᱮ ᱱᱩᱠᱤᱱ ᱦᱚᱸ ᱥᱛᱷᱟᱱ ᱠᱤᱱ ᱯᱚᱨᱤᱵᱚᱨᱛᱚᱱ ᱞᱮᱠᱷᱟᱱ ᱚᱠᱟᱨᱮ ᱦᱤᱡᱩᱜᱼᱟ? ᱱᱚᱰᱮ ᱟᱨ ᱱᱚᱰᱮ ᱦᱤᱡᱩᱜᱼᱟ᱾ ᱛᱟᱦᱞᱮ ᱚᱱᱠᱟ ᱚᱯᱥᱮᱱ ᱚᱠᱟᱴᱟᱜ ᱨᱮ ᱦᱮᱱᱟᱜᱼᱟ? ᱛᱤᱨᱵᱩᱡᱽ ᱦᱟᱴᱟᱣ, ᱛᱟᱨᱯᱚᱨᱮ ᱱᱚᱣᱟ ᱦᱟᱴᱟᱣ ᱮᱱᱟ, ᱱᱩᱠᱤᱱ ᱦᱮᱱᱟᱜ ᱠᱤᱱᱟ, ᱛᱟᱭ ᱛᱚ? ᱛᱟᱦᱞᱮ ᱟᱨ ᱢᱤᱫᱴᱤᱡ ᱧᱮᱞ ᱜᱮ ᱞᱟᱜᱟᱜᱼᱟ᱾ ᱛᱤᱨᱵᱩᱡᱽ ᱵᱚᱱ ᱧᱮᱞᱮᱭᱟ, ᱛᱤᱨᱵᱩᱡᱽ ᱵᱤᱯᱚᱨᱤᱛ᱾ ᱛᱟᱦᱞᱮ ᱱᱩᱭ ᱛᱤᱨᱵᱩᱡᱽ ᱚᱠᱟᱨᱮ ᱛᱟᱦᱮᱱᱟ? ᱪᱮᱛᱟᱱ ᱫᱷᱟᱨᱮ ᱛᱟᱦᱮᱱᱟ᱾ ᱛᱟᱦᱞᱮ ᱚᱯᱥᱮᱱ ᱮ᱾ Option A. ᱛᱤᱨᱵᱩᱡᱽ᱾ ᱱᱮᱠᱥᱴ ᱵᱚᱱ ᱧᱮᱞᱟ᱾ ᱱᱚᱰᱮ ᱠᱷᱚᱱ ᱡᱩᱫᱤ ᱵᱚᱱ ᱧᱮᱞᱟ, ᱠᱞᱚᱠᱣᱟᱭᱤᱡ ᱦᱩᱭᱩᱜ, ᱮᱱᱴᱤ ᱠᱞᱚᱠᱣᱟᱭᱤᱡ, ᱵᱟᱱᱟᱨ ᱫᱷᱟᱨᱮ ᱛᱮᱜᱮ ᱧᱮᱞ ᱜᱟᱱᱚᱜᱼᱟ ᱢᱚᱱᱮ ᱦᱚᱭ᱾ ᱱᱚᱱᱛᱮ ᱛᱮᱵᱚᱱ ᱧᱮᱞᱟ, ᱱᱚᱰᱮ ᱦᱮᱡ ᱠᱟᱱᱟ ᱵᱤᱯᱚᱨᱤᱛ, ᱟᱵᱟᱨ ᱠᱤᱱᱛᱩ ᱱᱚᱰᱮ ᱠᱷᱚᱱ ᱚᱠᱟ ᱦᱮᱡ ᱠᱟᱱᱟ? ᱱᱚᱰᱮ ᱦᱮᱡ ᱠᱟᱱᱟ᱾ ᱱᱚᱰᱮ ᱠᱷᱚᱱ ᱱᱚᱰᱮ ᱦᱮᱡ ᱠᱟᱱᱟ, ᱱᱚᱰᱮ ᱠᱷᱚᱱ ᱱᱚᱰᱮ ᱦᱮᱡ ᱠᱟᱱᱟ, ᱦᱮᱸ? ᱱᱚᱰᱮ ᱠᱷᱚᱱ ᱱᱚᱰᱮ ᱦᱮᱡ ᱠᱟᱱᱟ, ᱢᱟᱱᱮ ᱱᱚᱰᱮ ᱦᱮᱡ ᱠᱟᱱᱟ᱾ ᱛᱟᱦᱞᱮ ᱟᱨᱦᱚᱸ ᱚᱠᱟᱨᱮ ᱪᱟᱞᱟᱜᱼᱟ? ᱱᱩᱭ ᱜᱳᱞ ᱱᱚᱰᱮ ᱪᱟᱞᱟᱜᱼᱟᱭ᱾ ᱛᱟᱦᱞᱮ ᱚᱱᱠᱟ ᱵᱚᱱ ᱧᱮᱞ ᱞᱮᱠᱷᱟᱱ ᱚᱯᱥᱮᱱ ᱮ, ᱰᱤ᱾ ᱛᱨᱤᱵᱷᱩᱡᱽ ᱡᱩᱫᱤ ᱵᱚᱱ ᱧᱮᱞᱮᱭᱟ, ᱛᱟᱦᱞᱮ ᱱᱚᱝᱠᱟᱭ ᱛᱟᱦᱮᱸ ᱞᱮᱱᱟ, ᱱᱚᱰᱮ ᱠᱷᱚᱱ ᱥᱮᱱ ᱠᱟᱱᱟᱭ ᱱᱚᱣᱟ ᱠᱳণ, ᱛᱟᱨᱯᱚᱨᱮ ᱥᱮᱱ ᱠᱟᱱᱟᱭ ᱪᱮᱛᱟᱱ ᱨᱮ, ᱛᱟᱨᱯᱚᱨᱮ ᱦᱤᱡᱩᱜᱼᱟᱭ ᱱᱚᱰᱮ, ᱛᱟᱭᱛᱚ? ᱴᱷᱤᱠ ᱜᱮᱭᱟ᱾ ᱡᱩᱫᱤ ᱱᱩᱭᱮᱢ ᱧᱮᱞᱮᱭᱟ, ᱛᱟᱞᱟᱨᱮ ᱛᱟᱦᱮᱸ ᱞᱮᱱᱟᱭ, ᱛᱟᱨᱯᱚᱨᱮ ᱪᱮᱛᱟᱱᱮ ᱥᱮᱱ ᱮᱱᱟ, ᱞᱟᱛᱟᱨ ᱦᱮᱡ ᱠᱟᱱᱟ, ᱪᱮᱛᱟᱱᱮ ᱪᱟᱞᱟᱜᱼᱟ᱾ ᱛᱟᱦᱞᱮ ᱱᱩᱭ ᱫᱚ ᱱᱚᱰᱮ ᱛᱟᱦᱮᱱ ᱠᱟᱱᱟᱭ᱾ ᱟᱨ ᱜᱳᱞ ᱫᱟᱜᱽ ᱡᱩᱫᱤ ᱧᱮᱞᱟ, ᱚᱯᱥᱮᱱ ᱥᱤ ᱦᱩᱭᱩᱜᱼᱟ, ᱚᱯᱥᱮᱱ ᱥᱤ᱾ ᱚᱯᱥᱮᱱ ᱥᱤ, ᱛᱨᱤᱵᱷᱩᱡᱽ ᱟᱨ ᱤᱭᱟᱹ ᱢᱤᱫᱴᱷᱮᱱ ᱜᱮ ᱦᱮᱱᱟᱜ ᱠᱤᱱᱟ᱾ ᱵᱟᱨᱭᱟ ᱧᱮᱞ ᱦᱩᱭᱩᱜ ᱠᱟᱱᱟ᱾ ᱴᱷᱤᱠ ᱜᱮᱭᱟ, ᱱᱚᱣᱟ ᱫᱚ ᱵᱷᱩᱞ ᱜᱮᱭᱟ, ᱚᱱᱟ ᱫᱚ ᱞᱚᱠᱠᱷᱚ ᱵᱟᱹᱧ ᱞᱚᱠᱠᱷᱚ ᱟᱠᱟᱫᱟ᱾ ᱴᱷᱤᱠ ᱜᱮᱭᱟ, ᱚᱯᱥᱮᱱ ᱥᱤ᱾ ᱵᱩᱡᱷᱟᱹᱣ ᱮᱱᱟ? ᱟᱨ ᱢᱤᱫ ᱫᱷᱟᱣ ᱞᱟᱹᱭ ᱵᱮᱱ ᱜᱚᱝᱠᱮ, ᱵᱟᱝ᱾ ᱟᱪᱪᱷᱟ, ᱴᱷᱤᱠ ᱜᱮᱭᱟ᱾ ᱯᱨᱚᱛᱷᱚᱢ ᱨᱮ ᱱᱩᱭ ᱜᱳᱞᱤᱡ ᱡᱩᱫᱤᱢ ᱧᱮᱞᱮᱭᱟ, ᱱᱚᱰᱮ ᱠᱷᱚᱱ ᱚᱠᱟᱨᱮ ᱪᱟᱞᱟᱜ ᱠᱟᱱᱟ? ᱱᱟᱰᱮ᱾ ᱜᱳᱞᱤᱡ, ᱜᱳᱞᱚᱠ ᱱᱚᱰᱮ ᱠᱷᱚᱱ ᱱᱚᱰᱮ ᱦᱤᱡᱩᱜ ᱠᱟᱱᱟᱭ, ᱛᱟᱨᱯᱚᱨᱮ ᱟᱨᱦᱚᱸ ᱜᱷᱩᱨᱮ ᱦᱤᱡᱩᱜ ᱠᱟᱱᱟᱭ᱾ ᱱᱚᱰᱮ ᱠᱷᱚᱱ ᱚᱸᱰᱮ ᱜᱮ ᱟᱡ ᱮ ᱯᱚᱨᱤᱵᱚᱨᱛᱚᱱᱚᱜ ᱠᱟᱱᱟ᱾ ᱱᱚᱣᱟᱴᱟᱜ ᱚᱲᱟᱜ ᱨᱮ ᱱᱚᱰᱮ ᱛᱟᱦᱮᱸ ᱞᱮᱱᱟ, ᱱᱚᱣᱟᱴᱟᱜ ᱚᱲᱟᱜ ᱨᱮ ᱦᱟᱸᱰᱮ ᱦᱮᱡ ᱮᱱᱟᱭ, ᱱᱚᱰᱮ ᱠᱷᱚᱱ ᱟᱵᱟᱨ ᱚᱠᱟᱨᱮ ᱦᱤᱡᱩᱜ ᱠᱟᱱᱟᱭ? ᱱᱚᱰᱮ ᱦᱤᱡᱩᱜ ᱠᱟᱱᱟᱭ, ᱛᱟᱦᱞᱮ ᱟᱵᱟᱨ ᱚᱠᱟᱨᱮ ᱦᱤᱡᱩᱜᱼᱟᱭ? ᱱᱚᱰᱮ ᱪᱟᱞᱟᱜᱼᱟᱭ, ᱠᱩᱱ ᱨᱮ᱾ ᱦᱩᱭᱱᱟ? ᱮᱨᱯᱚᱨ ᱡᱩᱫᱤ ᱛᱨᱤᱵᱷᱩᱡᱽ ᱮᱢ ᱧᱮᱞᱮᱭᱟ, ᱛᱨᱤᱵᱷᱩᱡᱽ ᱡᱩᱫᱤᱢ ᱧᱮᱞᱮᱭᱟ, ᱛᱨᱤᱵᱷᱩᱡᱽ ᱚᱠᱟᱨᱮ ᱪᱟᱞᱟᱜ ᱠᱟᱱᱟᱭ? ᱛᱨᱤᱵᱷᱩᱡᱽ ᱱᱚᱰᱮ ᱛᱟᱦᱮᱸ ᱞᱮᱱᱟᱭ, ᱱᱚᱰᱮ ᱠᱷᱚᱱ ᱚᱠᱟᱨᱮ ᱪᱟᱞᱟᱜ ᱠᱟᱱᱟ? ᱱᱚᱣᱟᱴᱟᱜ ᱠᱩᱱ ᱨᱮ ᱦᱤᱡᱩᱜ ᱠᱟᱱᱟᱭ᱾ ᱛᱟᱨᱯᱚᱨᱮ ᱱᱚᱰᱮ ᱠᱷᱚᱱ ᱚᱠᱟᱨᱮ ᱪᱟᱞᱟᱜ ᱠᱟᱱᱟ? ᱱᱚᱰᱮ ᱥᱚᱡᱷᱮ ᱨᱟᱠᱟᱵ ᱠᱟᱱᱟᱭ᱾ ᱱᱚᱰᱮ ᱛᱟᱦᱮᱸ ᱞᱮᱱᱟᱭ ᱛᱨᱤᱵᱷᱩᱡᱽ, ᱱᱚᱣᱟ ᱨᱮ ᱡᱩᱫᱤᱢ ᱟᱹᱜᱩᱭᱮ, ᱛᱟᱦᱞᱮ ᱱᱚᱰᱮ ᱨᱟᱠᱟᱵ ᱱᱟᱭ, ᱥᱚᱡᱷᱮ ᱨᱟᱠᱟᱵ ᱱᱟᱭ᱾ ᱛᱟᱨᱯᱚᱨᱮ ᱩᱱᱤ ᱛᱨᱤᱵᱷᱩᱡᱽ ᱚᱠᱟᱨᱮ ᱪᱟᱞᱟᱜᱼᱟᱭ? ᱱᱚᱝᱠᱟ ᱠᱟᱛᱮ ᱡᱚᱠᱷᱚᱱ ᱠᱩᱱᱟᱹ ᱠᱩᱱᱤ ᱟᱹᱪᱩᱨᱚᱜ ᱠᱟᱱᱟᱭ, ᱛᱟᱦᱞᱮ ᱱᱟᱰᱮ ᱱᱤᱥᱪᱚᱭ ᱪᱟᱞᱟᱜᱼᱟᱭ᱾ ᱛᱟᱦᱞᱮ ᱜᱳᱞ ᱫᱟᱜᱽ ᱵᱷᱤᱛᱤᱨ ᱨᱮ ᱛᱨᱤᱵᱷᱩᱡᱽ ᱮ ᱯᱟᱲᱟᱜ ᱠᱟᱱᱟᱭ ᱱᱚᱰᱮ ᱜᱮ᱾ ᱦᱩᱭᱱᱟ, ᱵᱟᱨᱭᱟ ᱠᱤᱱ ᱦᱩᱭᱱᱟ᱾ ᱮᱨᱯᱚᱨ ᱱᱩᱭᱴᱟᱜ, ᱱᱩᱭ ᱢᱤᱰᱤᱞ ᱨᱮ ᱛᱟᱦᱮᱸ ᱞᱮᱱᱟᱭ, ᱪᱮᱛᱟᱱ ᱨᱮ ᱨᱟᱠᱟᱵ ᱱᱟᱭ, ᱱᱚᱰᱮ ᱨᱟᱠᱟᱵ ᱱᱟᱭ, ᱟᱵᱟᱨ ᱢᱤᱰᱤᱞ ᱨᱮ ᱦᱮᱡ ᱱᱟᱭ, ᱛᱟᱦᱞᱮ ᱚᱠᱟ ᱪᱟᱞᱟᱜᱼᱟ? ᱟᱨᱦᱚᱸ ᱪᱮᱛᱟᱱ ᱜᱮ ᱨᱟᱠᱟᱵ ᱟᱭ, ᱛᱟᱦᱞᱮ ᱱᱚᱰᱮ ᱦᱮᱡ ᱱᱟᱭ᱾ ᱛᱟᱦᱞᱮ ᱱᱚᱣᱟ ᱨᱮᱱᱟᱜ ᱦᱩᱭᱩᱜ ᱠᱟᱱᱟ ᱵᱩᱡᱷᱟᱹᱣ ᱮᱱᱟ ᱥᱮ ᱵᱟᱝ ᱱᱤᱛᱚᱜ? ᱦᱳᱭ ᱜᱚᱝᱠᱮ, ᱵᱩᱡᱷᱟᱹᱣ ᱠᱟᱱᱟ᱾ ᱚᱱᱟ ᱜᱳᱞ ᱫᱟᱜᱽ ᱵᱷᱤᱛᱤᱨ ᱨᱮ ᱛᱨᱤᱵᱷᱩᱡᱽ ᱢᱮᱱᱟᱜ ᱛᱚ, ᱵᱟᱝ ᱵᱩᱡᱷᱟᱹᱜ ᱠᱟᱱᱟ ᱚᱱᱟᱜᱮ᱾ ᱚᱱᱟᱜᱮ᱾ ᱴᱷᱤᱠ ᱜᱮᱭᱟ᱾ ᱱᱮᱠᱥᱴ ᱵᱚᱱ ᱧᱮᱞᱟ᱾ ᱱᱚᱣᱟ ᱡᱩᱫᱤ ᱛᱨᱤᱵᱷᱩᱡᱽ ᱵᱚᱱ ᱧᱮᱞᱟ, ᱜᱳᱞ ᱫᱟᱜᱽ ᱵᱚᱱ ᱧᱮᱞᱟ, ᱜᱳᱞ ᱫᱟᱜᱽ ᱵᱚᱱ ᱧᱮᱞᱟ ᱡᱩᱫᱤ, ᱱᱚᱰᱮ, ᱚᱸᱰᱮ ᱜᱮ ᱦᱮᱱᱟᱜ ᱟᱠᱟᱫᱮᱭᱟ, ᱛᱟᱭ ᱛᱚ? ᱛᱟᱦᱞᱮ ᱱᱚᱰᱮ ᱜᱮ ᱛᱟᱦᱮᱱᱟ, ᱡᱟᱦᱟᱸ ᱨᱮ ᱦᱮᱱᱟᱭᱟ ᱚᱸᱰᱮ ᱜᱮ ᱦᱮᱱᱟᱭᱟ᱾ ᱡᱩᱫᱤ ᱱᱩᱭ ᱛᱟᱞᱟ ᱨᱮᱵᱚᱱ ᱧᱮᱞᱮᱭᱟ, ᱚᱞᱴᱟᱨᱱᱮᱴ, ᱛᱟᱦᱞᱮ ᱡᱩᱫᱤ ᱚᱞᱴᱟᱨᱱᱮᱴ ᱮᱭᱟᱢ, ᱚᱠᱚᱭᱴᱟᱜ ᱯᱟᱲᱟᱜ ᱠᱟᱱᱟᱭ? ᱥᱤ, ᱚᱯᱥᱮᱱ ᱥᱤ᱾ ᱥᱤ ᱩᱛᱛᱚᱨ᱾ ᱵᱩᱡᱷᱟᱹᱣ ᱫᱟᱲᱮᱭᱟᱫᱟ ᱯᱮ? ᱢᱤᱫᱴᱤᱡ ᱫᱚ ᱚᱞᱴᱟᱨᱱᱮᱴ ᱥᱤᱨᱤᱡᱽ ᱦᱮᱱᱟᱭᱟ ᱱᱩᱭ ᱫᱚ, ᱛᱟᱦᱞᱮ ᱚᱱᱟᱛᱮ ᱡᱮᱦᱮᱛᱩ ᱚᱞᱴᱟᱨᱱᱮᱴ ᱦᱮᱱᱟᱭᱟ, ᱛᱟᱦᱞᱮ ᱥᱚᱸᱜᱮ ᱥᱚᱸᱜᱮ ᱧᱟᱢᱚᱜ ᱠᱟᱱᱟᱭ᱾ ᱱᱚᱰᱮ ᱛᱟᱦᱞᱮ ᱱᱩᱭᱴᱟᱜ ᱚᱠᱟᱨᱮ ᱪᱟᱞᱟᱜᱼᱟᱭ? ᱱᱚᱰᱮ ᱢᱤᱰᱤᱞ ᱨᱮ ᱪᱟᱞᱟᱜᱼᱟᱭ᱾ ᱛᱟᱦᱞᱮ ᱚᱱᱠᱟᱱᱤᱡ ᱢᱤᱫᱴᱤᱡ ᱜᱮ ᱦᱮᱱᱟᱭᱟ, ᱱᱩᱠᱩ ᱫᱚ ᱵᱟᱝ ᱠᱟᱱᱟ ᱠᱚ᱾ ᱛᱟᱦᱞᱮ ᱚᱯᱥᱮᱱ ᱥᱤ ᱦᱩᱭᱱᱟ᱾ ᱱᱮᱠᱥᱴ᱾ ᱱᱚᱣᱟᱴᱟᱜ ᱡᱩᱫᱤ ᱵᱚᱱ ᱧᱮᱞᱟ, ᱞᱚᱠᱠᱷᱚᱭᱟᱯᱮ, ᱜᱚᱴᱟ ᱯᱮ ᱞᱚᱠᱠᱷᱚᱭᱟ, ᱱᱚᱰᱮ ᱡᱮᱢᱚᱱ, ᱱᱚᱰᱮ ᱢᱤᱫᱴᱤᱡ ᱦᱮᱱᱟᱭᱟ, ᱵᱟᱨᱭᱟ ᱦᱮᱱᱟᱭᱟ, ᱯᱮᱭᱟ ᱦᱮᱱᱟᱭᱟ, ᱯᱩᱱᱭᱟ ᱦᱮᱱᱟᱭᱟ, ᱛᱟᱦᱞᱮ ᱯᱩᱱᱭᱟᱹ ᱫᱟᱜᱽ, ᱡᱚᱛᱚ ᱨᱮᱜᱮ ᱯᱩᱱᱭᱟᱹ ᱜᱮ ᱢᱮᱱᱟᱜ ᱠᱚᱣᱟ, ᱛᱟᱭ ᱛᱚ? ᱱᱩᱭ ᱡᱩᱫᱤ ᱵᱚᱱ ᱧᱮᱞᱮᱭᱟ ᱪᱮᱛᱟᱱ ᱥᱮᱱ, ᱡᱚᱡᱚᱢ ᱥᱮᱱ, ᱢᱟᱱᱮ ᱡᱟᱦᱟᱸᱭ ᱜᱚᱡᱚ ᱛᱮᱫ ᱚᱠᱟ ᱥᱮᱱ ᱟᱹᱪᱩᱨᱚᱜ ᱠᱟᱱᱟᱭ? ᱠᱞᱚᱠᱣᱟᱭᱤᱡ᱾ ᱛᱟᱨᱯᱚᱨᱮ ᱞᱟᱛᱟᱨ ᱥᱮᱱ, ᱛᱟᱨᱯᱚᱨᱮ ᱚᱠᱟ ᱥᱮᱱ ᱪᱟᱞᱟᱜᱼᱟᱭ? ᱟᱡ ᱥᱚᱢᱮᱛ ᱟᱹᱪᱩᱨᱚᱜ ᱠᱟᱱᱟᱭ, ᱤᱭᱟᱹ ᱦᱚᱸ ᱟᱹᱪᱩᱨᱚᱜ ᱠᱟᱱ ᱛᱟᱭᱟ, ᱟᱡ ᱦᱚᱸ ᱠᱞᱚᱠ, ᱢᱟᱱᱮ ᱱᱤᱡᱮ ᱦᱚᱸ ᱠᱞᱚᱠ ᱮ ᱟᱹᱪᱩᱨᱚᱜ ᱠᱟᱱᱟᱭ ᱟᱨ ᱜᱚᱴᱟ ᱜᱮ ᱠᱞᱚᱠ ᱦᱚᱸᱭ ᱟᱹᱪᱩᱨᱚᱜ ᱠᱟᱱᱟ᱾ ᱯᱨᱚᱛᱷᱚᱢ ᱨᱮ ᱪᱮᱛᱟᱱ ᱥᱮᱱ ᱛᱟᱦᱮᱸ ᱞᱮᱱᱟᱭ, ᱛᱟᱨᱯᱚᱨᱮ ᱱᱚᱛᱮ ᱥᱮᱱ ᱮᱱᱟᱭ, ᱛᱟᱨᱯᱚᱨᱮ ᱞᱟᱛᱟᱨ ᱥᱮᱱ ᱦᱮᱡ ᱮᱱᱟᱭ, ᱟᱨ ᱟᱡ ᱦᱚᱸᱭ ᱟᱹᱪᱩᱨ ᱪᱟᱞᱟᱜ ᱠᱟᱱᱟ᱾ ᱱᱚᱰᱮ ᱛᱟᱦᱮᱸ ᱞᱮᱱᱟᱭ, ᱱᱚᱰᱮ ᱠᱷᱚᱱ ᱱᱟᱰᱮ ᱪᱟᱞᱟᱣ ᱠᱟᱱᱟᱭ, ᱛᱟᱨᱯᱚᱨᱮ ᱱᱚᱰᱮ ᱦᱮᱡ ᱠᱟᱱᱟᱭ, ᱛᱟᱨᱯᱚᱨᱮ ᱚᱠᱟᱨᱮ ᱦᱤᱡᱩᱜᱼᱟᱭ? ᱱᱚᱰᱮ ᱦᱤᱡᱩᱜᱼᱟᱭ᱾ ᱛᱟᱦᱞᱮ ᱱᱚᱰᱮ ᱡᱚᱠᱷᱚᱱ ᱦᱤᱡᱩᱜᱼᱟᱭ, ᱩᱱᱨᱮ ᱩᱱᱤᱭᱟᱜ ᱤᱭᱟᱹ ᱫᱚ, ᱵᱚᱦᱚᱜ ᱫᱚ ᱚᱠᱟ ᱥᱮᱱ ᱛᱟᱦᱮᱱ ᱛᱟᱭᱟ? ᱱᱚᱛᱮ ᱛᱟᱦᱮᱱ ᱛᱟᱭᱟ, ᱦᱮᱸ? ᱱᱚᱝᱠᱟ ᱛᱟᱦᱮᱱ ᱛᱟᱭᱟ᱾ ᱛᱟᱦᱞᱮ ᱚᱱᱠᱟᱱ ᱱᱚᱣᱟ ᱫᱚ ᱵᱷᱩᱞ, ᱚᱱᱠᱟᱱ ᱵᱚᱦᱚᱜ, ᱱᱚᱣᱟ ᱦᱚᱸ ᱵᱷᱩᱞ, ᱵᱟᱨᱭᱟ ᱨᱮ ᱦᱮᱱᱟᱜᱼᱟ, ᱛᱟᱭ ᱛᱚ? ᱮᱨᱯᱚᱨ ᱜᱚᱝᱠᱮ, ᱚᱯᱥᱮᱱ ᱥᱤ᱾ ᱱᱚᱣᱟ ᱫᱚ ᱟᱨ ᱡᱩᱫᱤ ᱱᱚᱰᱮ ᱚᱞᱴᱟᱨᱱᱮᱴ ᱦᱮᱱᱟᱜᱼᱟ᱾ ᱚᱱᱟ ᱛᱟᱞᱟ ᱨᱮᱱᱟᱜ ᱫᱚ ᱮᱱᱴᱤ ᱠᱞᱚᱠ, ᱢᱟᱱᱮ 2 ᱱᱚᱢᱵᱚᱨ ᱡᱟᱦᱟᱸ, ᱚᱱᱟ ᱪᱤᱱᱦᱟᱹ ᱠᱤᱱ ᱛᱮ᱾ ᱡᱚᱠᱷᱚᱱ ᱱᱚᱰᱮ ᱚᱠᱟᱴᱟᱜ ᱮᱱᱴᱤ ᱠᱞᱚᱠ ᱮᱢ ᱞᱟᱹᱭᱫᱟ? ᱢᱟᱱᱮ 2 ᱱᱚᱢᱵᱚᱨ ᱠᱚᱥᱪᱮᱱ ᱨᱮ ᱡᱟᱦᱟᱸ 2 ᱱᱚᱢᱵᱚᱨ ᱨᱮ ᱦᱮᱱᱟᱜ ᱪᱤᱛᱨᱚ ᱛᱮ, ᱚᱱᱟ ᱦᱳᱭ ᱚᱱᱟ ᱠᱤᱱ, ᱦᱳᱭ ᱚᱱᱟᱴᱟᱜ ᱟᱨ ᱚᱱᱟ ᱛᱟᱞᱟ ᱨᱮᱱᱟᱜ ᱟᱨ ᱚᱱᱟ ᱪᱮᱛᱟᱱ ᱨᱮᱱᱟᱜ, ᱚᱱᱟ ᱠᱤᱱ ᱛᱮ ᱮᱱᱴᱤ ᱠᱞᱚᱠ ᱣᱟᱭᱤᱡ ᱟᱹᱪᱩᱨ ᱠᱟᱱᱟ᱾ ᱛᱟᱦᱞᱮ ᱱᱚᱰᱮ ᱠᱷᱚᱱ ᱚᱠᱚᱭ ᱪᱟᱞᱟᱜ ᱠᱟᱱᱟ? ᱜᱳᱞᱟᱜ ᱡᱩᱫᱤ ᱵᱚᱱ ᱧᱮᱞᱟ, ᱱᱚᱣᱟ ᱫᱚ ᱵᱟᱵᱚᱱ ᱧᱮᱞᱟ, ᱱᱚᱣᱟ ᱜᱳᱞᱟᱜ ᱡᱩᱫᱤ ᱵᱚᱱ ᱧᱮᱞᱟ, ᱱᱚᱰᱮ ᱠᱷᱚᱱ ᱚᱠᱟᱨᱮ ᱦᱮᱱᱟᱜ ᱠᱟᱫᱟ? ᱵᱤᱯᱚᱨᱤᱛ ᱨᱮ ᱦᱮᱱᱟᱭᱟ᱾ ᱱᱚᱰᱮ ᱠᱷᱚᱱ ᱚᱠᱟᱨᱮ ᱦᱮᱡ ᱠᱟᱱᱟᱭ? ᱱᱚᱰᱮ᱾ ᱮᱨᱯᱚᱨ ᱚᱠᱟᱨᱮ ᱪᱟᱞᱟᱣ ᱠᱟᱱᱟᱭ? ᱪᱮᱛᱟᱱ ᱨᱮ ᱥᱮᱱ ᱠᱟᱱᱟᱭ, ᱪᱮᱛᱟᱱ ᱨᱮ ᱥᱮᱱ ᱠᱟᱱᱟᱭ, ᱪᱮᱛᱟᱱ ᱨᱮ ᱯᱚᱨᱮ ᱚᱠᱟᱨᱮ ᱦᱤᱡᱩᱜᱼᱟᱭ ᱛᱟᱦᱞᱮ? ᱱᱚᱰᱮ ᱦᱤᱡᱩᱜᱼᱟᱭ᱾ ᱛᱟᱦᱞᱮ ᱱᱩᱭ ᱚᱠᱟᱨᱮ ᱪᱟᱞᱟᱜᱼᱟᱭ? ᱱᱚᱰᱮ ᱦᱤᱡᱩᱜᱼᱟᱭ᱾ ᱚ, ᱛᱟᱦᱞᱮ ᱱᱚᱰᱮ ᱛᱚ ᱵᱟᱱᱟᱨ ᱦᱮᱱᱟᱜ ᱟᱠᱟᱫ ᱠᱤᱱᱟ ᱥᱤ ᱰᱤ᱾ ᱛᱟᱦᱞᱮ ᱱᱩᱭ ᱧᱮᱞ ᱞᱟᱜᱟᱜᱼᱟ᱾ ᱱᱚᱰᱮ ᱦᱮᱱᱟᱭᱟ, ᱛᱟᱨᱯᱚᱨᱮ ᱚᱠᱟᱨᱮ ᱦᱤᱡᱩᱜ ᱠᱟᱱᱟᱭ? ᱱᱚᱰᱮ ᱦᱤᱡᱩᱜ ᱠᱟᱱᱟᱭ᱾ ᱛᱟᱨᱯᱚᱨᱮ ᱚᱠᱟᱨᱮ ᱦᱤᱡᱩᱜ ᱠᱟᱱᱟᱭ? ᱱᱚᱣᱟᱴᱟᱜ ᱨᱮ ᱦᱤᱡᱩᱜ ᱠᱟᱱᱟᱭ᱾ ᱛᱟᱨᱯᱚᱨᱮ ᱛᱟᱦᱞᱮ ᱢᱩᱪᱟᱹᱫ ᱨᱮ ᱚᱠᱟᱴᱟᱜ ᱨᱮ ᱦᱤᱡᱩᱜᱼᱟ? ᱱᱚᱣᱟᱴᱟᱜ ᱨᱮ ᱦᱤᱡᱩᱜᱼᱟ᱾ ᱴᱷᱤᱠ ᱜᱮᱭᱟ, ᱱᱚᱣᱟᱴᱟᱜ ᱨᱮ ᱵᱟᱱᱟᱨ ᱨᱮ ᱦᱮᱱᱟᱜ ᱠᱤᱱᱟ, ᱥᱟᱵ ᱠᱟᱜ ᱢᱮ᱾ ᱜᱚᱝᱠᱮ, ᱥᱤ ᱰᱤ ᱚᱯᱥᱮᱱ ᱫᱚ ᱢᱤᱫ ᱧᱚᱜ ᱧᱮᱞᱚᱜ ᱠᱟᱱᱟ ᱛᱚ᱾ ᱟᱪᱪᱷᱟ, ᱮᱨᱯᱚᱨ ᱱᱚᱣᱟᱴᱟᱜ ᱫᱚ ᱚᱠᱟ ᱥᱮᱱ ᱛᱮ ᱟᱹᱪᱩᱨᱚᱜ ᱠᱟᱱᱟ? ᱱᱚᱣᱟ ᱫᱚ ᱠᱞᱚᱠᱣᱟᱭᱤᱡ᱾ ᱱᱚᱰᱮ ᱠᱷᱚᱱ ᱱᱚᱛᱮ ᱛᱮ ᱦᱮᱡ ᱠᱟᱱᱟ, ᱱᱚᱰᱮ ᱥᱮᱱ ᱠᱟᱱᱟ, ᱱᱚᱰᱮ ᱠᱷᱚᱱ ᱛᱟᱦᱞᱮ ᱱᱚᱰᱮ ᱦᱮᱡ ᱠᱟᱱᱟ, ᱱᱚᱰᱮ ᱠᱷᱚᱱ ᱱᱚᱰᱮ ᱦᱤᱡᱩᱜᱼᱟ᱾ ᱛᱟᱦᱞᱮ ᱱᱚᱰᱮ ᱡᱚᱠᱷᱚᱱ ᱜᱮ ᱦᱤᱡᱩᱜᱼᱟ, ᱱᱚᱣᱟ ᱨᱮᱱᱟᱜ ᱤᱭᱟᱹ ᱫᱚ ᱱᱚᱝᱠᱟ ᱛᱟᱦᱮᱱᱟ᱾ ᱟᱨ ᱥᱚᱵ ᱥᱚᱢᱚᱭ ᱚᱠᱟ ᱥᱮᱱ ᱢᱮᱱᱟᱜ ᱟᱠᱟᱫᱟ? ᱤᱭᱟᱹ ᱫᱚ ᱵᱟᱦᱨᱮ ᱥᱮᱱ, ᱛᱟᱦᱞᱮ ᱱᱚᱛᱮ ᱫᱚ ᱯᱩᱨᱩᱱ ᱜᱮ, ᱦᱮᱸ, ᱱᱚᱛᱮ ᱫᱚ ᱯᱩᱨᱩᱱ ᱜᱮ᱾ ᱛᱟᱦᱞᱮ ᱚᱱᱠᱟᱱ ᱚᱯᱥᱮᱱ ᱚᱠᱟᱨᱮ ᱦᱮᱱᱟᱜᱼᱟ? ᱢᱤᱫ ᱫᱷᱟᱣ ᱨᱮᱜᱮ ᱚᱰᱚᱠ ᱮᱱᱟ᱾ Option A. Option A. ᱛᱟᱦᱞᱮ ᱠᱤᱪᱷᱩ ᱠᱤᱪᱷᱩ ᱠᱚᱥᱪᱮᱱ ᱠᱚᱫᱚ ᱢᱤᱫ ᱫᱷᱟᱣ ᱨᱮᱜᱮ ᱱᱚᱝᱠᱟ ᱚᱰᱚᱠᱚᱜᱼᱟ᱾ ᱱᱤᱱᱟᱹᱜ ᱜᱮ ᱛᱟᱦᱞᱮ ᱠᱚᱥᱪᱮᱱ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱹᱱᱩᱜᱼᱟ᱾ ᱱᱚᱣᱟ ᱠᱚ ᱡᱟᱦᱟᱸ ᱥᱤᱨᱤᱡᱽ ᱦᱮᱱᱟᱜᱼᱟ, ᱱᱚᱣᱟ ᱠᱷᱚᱱ ᱫᱚ ᱟᱹᱰᱤ ᱥᱚᱦᱚᱡ ᱜᱮᱭᱟ᱾ ᱢᱤᱫ ᱵᱟᱨ ᱫᱷᱟᱣ ᱠᱚᱨᱟᱣ ᱞᱮᱠᱷᱟᱱ ᱜᱮᱯᱮ ᱵᱩᱡᱽ ᱫᱟᱲᱮᱭᱟᱜᱼᱟ ᱚᱵᱚᱥᱥᱚ᱾ ᱟᱨ ᱡᱩᱫᱤ ᱡᱟᱦᱟᱸᱭ ᱠᱚ ᱡᱟᱦᱟᱸ ᱠᱚᱨᱮ ᱚᱥᱩᱵᱤᱫᱷᱟ ᱯᱮ ᱵᱩᱡᱽ ᱠᱮᱫ ᱠᱷᱟᱱ ᱯᱮ ᱞᱟᱹᱭ ᱫᱟᱲᱮᱭᱟᱜᱼᱟ, ᱡᱟᱦᱟᱸ ᱫᱚ ᱡᱩᱫᱤ ᱡᱟᱦᱟᱸ ᱠᱚᱨᱮ ᱵᱟᱯᱮ ᱵᱩᱡᱽ ᱫᱟᱲᱮᱭᱟᱜ ᱠᱷᱟᱱ᱾ ᱴᱷᱤᱠ ᱜᱮᱭᱟ, ᱟᱥᱟᱭᱟᱹᱧ ᱚᱥᱩᱵᱤᱫᱷᱟ ᱵᱟᱹᱱᱩᱜ ᱛᱟᱯᱮᱭᱟ᱾ ᱢᱟ ᱮᱱᱠᱷᱟᱱ ᱛᱮᱦᱮᱧ ᱫᱚ ᱱᱤᱝᱠᱟᱹ ᱜᱮ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱧᱤᱫᱟᱹ ᱞᱟᱹᱭ ᱠᱟᱛᱮ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫ ᱫᱟ᱾